ᱤᱧᱟᱹᱜ ᱦᱚᱴᱚᱜ ᱫᱚᱢ ᱵᱟᱺᱰᱤ ᱠᱟᱹᱛᱤᱧᱟ ᱟᱨ ᱰᱟᱝᱨᱤ ᱵᱚᱦᱚᱜ ᱮᱢ ᱞᱟᱜᱟᱣ ᱟᱹᱛᱤᱧᱟ᱾ ᱦᱚᱲ ᱪᱮᱫ ᱤᱧ ᱠᱚ ᱧᱮᱞ ᱴᱷᱤᱠᱤᱧᱟ? ᱟᱵᱚ ᱥᱟᱹᱨᱤ ᱫᱷᱚᱨᱚᱢ ᱨᱮᱱᱟᱜ ᱡᱟᱦᱟᱸ ᱱᱤᱨᱚᱲ, ᱱᱟᱯᱟᱭ, ᱦᱮᱢᱟᱞ, ᱜᱚᱢᱦᱮᱲ ᱡᱟᱦᱟᱸ ᱢᱮᱱᱟᱜᱼᱟ, ᱱᱚᱣᱟ ᱚᱠᱟ ᱡᱟᱭᱜᱟ ᱨᱮᱠᱚ ᱤᱫᱤᱭᱮᱫ ᱛᱟᱵᱚᱱᱟ ᱵᱮᱪᱟᱨᱤ? ᱥᱟᱹᱨᱤ ᱫᱷᱚᱨᱚᱢ ᱵᱟᱝ ᱵᱚᱫᱱᱟᱢᱚᱜ ᱠᱟᱱᱟ ᱛᱚ ᱫᱟᱫᱟ? ᱢᱮᱱᱠᱷᱟᱱ ᱫᱤᱥᱚᱢ ᱦᱚᱲ ᱵᱟᱠᱚ ᱢᱮᱛᱟ ᱵᱚᱱᱟ ᱛᱚ ᱡᱮ ᱥᱟᱹᱨᱤ ᱫᱷᱚᱨᱚᱢ ᱨᱮᱫᱚ ᱟᱹᱲᱭᱟᱹ ᱠᱚ ᱢᱮᱱᱟᱜ ᱠᱚᱣᱟ, ᱨᱮᱞ ᱤᱧᱡᱤᱱ ᱠᱚ ᱢᱮᱱᱟᱜᱼᱟ᱾ ᱥᱟᱶᱛᱟ ᱮᱵᱷᱮᱱ ᱫᱚ ᱢᱤᱫ ᱱᱟᱲᱠᱳᱞ ᱞᱮᱠᱟᱱᱤᱡ ᱠᱟᱱᱟᱭ᱾ ᱪᱮᱛᱟᱱ ᱨᱮᱫᱚ ᱴᱷᱟᱭ ᱴᱷᱟᱭ ᱥᱚᱠᱛᱚ ᱜᱮᱭᱟ, ᱢᱮᱱᱠᱷᱟᱱ ᱵᱷᱤᱛᱤᱨ ᱫᱚ ᱫᱟᱜ ᱢᱮᱱᱟᱜ ᱛᱟᱭᱟ᱾ ᱫᱩᱞᱟᱹᱲ ᱫᱟᱲᱮᱭᱟᱠᱚᱣᱟᱭ, ᱟᱯᱱᱟᱨ ᱫᱟᱲᱮᱭᱟᱠᱚᱣᱟᱭ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱡᱟᱦᱟᱸ ᱵᱷᱤᱰᱤᱭᱳ ᱥᱚᱫᱚᱨ ᱟᱵᱚᱱ ᱞᱟᱹᱜᱤᱫ ᱤᱧ, ᱚᱱᱟ ᱫᱚ ᱠᱳᱱᱳ ᱮᱴᱟᱜ ᱥᱮᱱᱟᱜ ᱠᱳᱱᱳ ᱠᱚᱱᱴᱮᱱᱴ ᱫᱚ ᱦᱟᱸᱜ ᱵᱟᱹᱧ ᱚᱨ ᱟᱹᱜᱩᱭᱟ᱾ ᱚᱱᱞᱤ ᱯᱷᱚᱨ ᱢᱤᱫ ᱤᱭᱩᱴᱤᱭᱩᱵ ᱪᱮᱱᱮᱞ ᱢᱮᱱᱟᱜ ᱛᱟᱵᱚᱱᱟ, ᱟᱵᱚ ᱥᱟᱱᱛᱟᱲ ᱥᱟᱶᱛᱟ ᱨᱮᱱᱟᱜ ᱠᱟᱱᱟ, ᱢᱮᱱᱫᱚ ᱥᱟᱱᱛᱟᱲ ᱫᱤᱥᱚᱢ ᱴᱤᱵᱷᱤ᱾ ᱦᱳᱭ, ᱟᱨ ᱚᱱᱟ ᱨᱮᱱ ᱚᱱᱟᱨ ᱫᱚᱭ ᱦᱩᱭᱩᱜ ᱠᱟᱱᱟ ᱨᱟᱭᱱᱟᱛᱷ ᱜᱚᱢᱠᱮ᱾ ᱛᱚ ᱫᱤᱥᱚᱢ ᱦᱚᱲ ᱠᱚ, ᱡᱟᱦᱟᱸ ᱥᱟᱱᱛᱟᱲ ᱫᱤᱥᱚᱢ ᱴᱤᱵᱷᱤ, ᱱᱚᱣᱟ ᱨᱮ ᱢᱤᱫ ᱵᱷᱤᱰᱤᱭᱳ ᱦᱟᱸᱜ ᱟᱯᱞᱳᱰ ᱟᱠᱟᱱᱟ, ᱡᱟᱦᱟᱸ ᱫᱚ ᱚᱸᱰᱮ ᱥᱟᱶᱛᱟ ᱮᱵᱷᱮᱱ ᱱᱚᱣᱟᱭ ᱢᱮᱱ ᱮᱫᱟ, "ᱤᱧ ᱫᱚ ᱥᱟᱹᱨᱤ ᱫᱷᱚᱨᱚᱢ ᱨᱮᱱ ᱫᱟᱞᱟᱞ ᱠᱟᱹᱱᱟᱹᱧ, ᱟᱹᱫᱤᱵᱟᱹᱥᱤ ᱫᱷᱚᱨᱚᱢ ᱨᱮᱱ ᱫᱟᱞᱟᱞ ᱠᱟᱹᱱᱟᱹᱧ, ᱥᱚᱢᱟᱭ ᱠᱤᱥᱠᱩ ᱨᱮᱱ ᱫᱟᱞᱟᱞ ᱠᱟᱹᱱᱟᱹᱧ᱾" ᱟᱫᱚ ᱚᱱᱟ ᱨᱮᱱᱟᱜ ᱨᱤᱯᱞᱟᱭ ᱦᱟᱸᱜ ᱨᱟᱭᱱᱟᱛᱷ ᱜᱚᱢᱠᱮᱭ ᱮᱢ ᱟᱠᱟᱜᱼᱟ᱾ ᱢᱮᱱᱫᱟᱭ, "ᱥᱟᱹᱨᱤ ᱫᱷᱚᱨᱚᱢ ᱨᱮᱫᱚ ᱫᱟᱞᱟᱞ ᱵᱟᱠᱚ ᱛᱟᱦᱮᱱᱟ, ᱥᱚᱢᱟᱭ ᱠᱤᱥᱠᱩ ᱜᱚᱢᱠᱮ ᱨᱮᱱ ᱦᱚᱸ ᱫᱟᱞᱟᱞ ᱵᱟᱠᱚ ᱛᱟᱦᱮᱱᱟ᱾" ᱮᱠᱫᱚᱢ, ᱱᱚᱣᱟ ᱨᱮᱫᱚ ᱤᱧ ᱦᱚᱸᱧ ᱥᱟᱯᱳᱨᱴᱟ, ᱤᱧ ᱦᱚᱸ ᱥᱚᱦᱚᱢᱚᱛ ᱜᱤᱭᱟᱹᱧ᱾ ᱟᱨ ᱱᱚᱰᱮ ᱱᱚᱣᱟ ᱦᱚᱸᱭ ᱢᱮᱱ ᱟᱠᱟᱫᱟ, ᱨᱟᱢᱞᱟᱞ ᱵᱟᱹᱵᱩ ᱥᱮ ᱨᱟᱢᱞᱟᱞ ᱜᱚᱢᱠᱮ, ᱟᱢ ᱥᱟᱞᱟᱜ ᱠᱳᱱᱳ ᱯᱟᱨᱥᱳᱱᱟᱞ ᱫᱩᱥᱢᱚᱱᱤ ᱵᱟᱹᱱᱩᱜᱼᱟ᱾ ᱫᱟᱫᱟ, ᱤᱧᱟᱹᱜ ᱦᱚᱸ ᱵᱟᱹᱱᱩᱜ ᱟᱭᱟ, ᱢᱮᱱᱠᱷᱟᱱ ᱵᱟᱹᱧ ᱵᱟᱲᱟᱭᱟ᱾ ᱢᱚᱪᱟ ᱛᱮᱫᱚᱢ ᱢᱮᱱᱫᱟ ᱯᱟᱨᱥᱳᱱᱟᱞ ᱫᱩᱥᱢᱚᱱᱤ ᱵᱟᱹᱱᱩᱜ ᱛᱤᱧᱟᱹ, ᱢᱮᱱᱠᱷᱟᱱ ᱪᱮᱫ ᱠᱷᱟᱹᱛᱤᱨ ᱪᱚᱝ ᱵᱟᱝ ᱫᱚ ᱟᱢ ᱫᱚᱢ ᱞᱟᱹᱴᱩ ᱜᱮᱛᱟᱞᱟᱝ ᱛᱮ ᱞᱩᱛᱩᱨᱮᱢ ᱯᱮᱴᱮᱨ ᱜᱚᱫᱟᱹᱧ ᱠᱟᱱᱟ᱾ ᱟᱨᱮ ᱫᱟᱫᱟ, ᱦᱟᱹᱥᱩ ᱠᱟᱱᱟᱭᱟ, ᱟᱢ ᱫᱚ ᱦᱟᱹᱥᱩ ᱫᱚ ᱵᱟᱢ ᱵᱩᱡᱽ ᱫᱟᱲᱮᱭᱟᱜᱼᱟ ᱛᱚ, ᱞᱟᱹᱴᱩ ᱦᱚᱲ ᱠᱟᱱᱟ ᱯᱮ, ᱯᱮᱴᱮᱨ ᱵᱟᱲᱟ ᱞᱮᱭᱟ ᱯᱮ᱾ ᱫᱤᱥᱚᱢ ᱦᱚᱲ ᱠᱚ, ᱫᱟᱞᱟᱞ ᱪᱮᱠᱟᱛᱤᱧ ᱦᱩᱭᱱᱟ ᱵᱟᱲᱟᱭᱟᱯᱮ? ᱤᱧ ᱩᱱᱫᱤᱱ ᱫᱟᱞᱟᱞ ᱵᱟᱹᱧ ᱛᱟᱦᱮᱸ ᱠᱟᱱᱟ᱾ ᱫᱟᱞᱟᱞ ᱧᱩᱛᱩᱢ ᱛᱮᱠᱚ ᱱᱤᱢ ᱫᱟᱜ ᱢᱟᱹᱲᱤᱭᱟᱫᱤᱧᱟ᱾ ᱚᱠᱚᱭ? ᱵᱚᱠᱟ ᱥᱟᱱᱛᱟᱲ, ᱢᱚᱱᱳᱡᱽ ᱦᱮᱢᱵᱨᱚᱢ, ᱥᱴᱤᱯᱷᱮᱱ ᱦᱮᱢᱵᱨᱚᱢ, ᱱᱩᱭ ᱜᱮ ᱱᱤᱢ ᱫᱟᱜ ᱢᱟᱹᱲᱤ ᱠᱮᱫᱟ᱾ ᱥᱟᱶᱛᱟ ᱮᱵᱷᱮᱱ ᱴᱤᱵᱷᱤ ᱫᱤᱥᱚᱢ ᱫᱟᱞᱟᱞ ᱠᱟᱱᱟ ᱠᱤᱱ᱾ ᱪᱮᱫᱟᱜ? ᱚᱠᱟ ᱠᱷᱚᱡ ᱪᱚ ᱢᱤᱫᱴᱮᱱ ᱵᱷᱤᱰᱤᱭᱳ ᱟᱹᱜᱩ ᱠᱮᱫᱟ, ᱚᱰᱤᱭᱳ ᱨᱮᱠᱚᱨᱰᱤᱝ, ᱚᱱᱟᱨᱮ ᱞᱟᱹᱭ ᱢᱮᱱᱟᱜᱼᱟ ᱟᱵᱚᱨᱮᱱ ᱤᱭᱩᱴᱤᱭᱩᱵᱟᱨ, ᱢᱟᱱᱮ ᱢᱚᱱᱳᱡᱽ ᱱᱚᱣᱟᱭ ᱯᱨᱚᱢᱳᱴ ᱠᱮᱜᱼᱟ ᱡᱮ ᱟᱵᱚ ᱢᱮᱱ ᱟᱠᱟᱫᱟ ᱠᱚ, ᱢᱟᱱᱮ ᱩᱱᱠᱩ ᱨᱮᱱ ᱠᱟᱱᱟᱭ᱾ ᱟᱨᱮ, ᱟᱵᱚ ᱢᱟ ᱥᱚᱢᱟᱭ ᱠᱤᱥᱠᱩ ᱜᱚᱢᱠᱮ ᱦᱚᱸᱭ ᱢᱮᱱ ᱠᱟᱣᱫᱤᱧᱟ, ᱥᱟᱹᱨᱤ ᱫᱷᱚᱨᱚᱢ ᱨᱮᱱ ᱟᱭᱢᱟ ᱜᱟᱱ ᱜᱚᱢᱠᱮ ᱢᱮᱱᱟᱜ ᱠᱚᱣᱟ, ᱩᱱᱠᱩᱧ ᱥᱟᱨᱦᱟᱣ ᱠᱚᱣᱟ, ᱡᱟᱦᱟᱸᱭ ᱟᱵᱚ ᱠᱚ ᱢᱮᱱ ᱠᱟᱣᱫᱤᱧᱟ᱾ ᱛᱟᱦᱞᱮ ᱤᱧ ᱫᱚ ᱦᱩᱰᱤᱧ ᱜᱤᱭᱟᱹᱧ ᱵᱮᱪᱟᱨᱤ, ᱵᱩᱡᱽ ᱠᱤᱫᱟᱹᱧ ᱡᱮ ᱟᱵᱚ ᱠᱚ ᱢᱮᱱ ᱞᱮᱠᱷᱟᱡ ᱜᱮ ᱩᱱᱠᱩ ᱫᱚ ᱫᱟᱞᱟᱞ ᱠᱚ ᱢᱮᱛᱟ ᱠᱚᱣᱟ᱾ ᱛᱟᱦᱞᱮ ᱥᱚᱢᱟᱭ ᱠᱤᱥᱠᱩ ᱜᱚᱢᱠᱮ ᱦᱚᱸᱛᱚ ᱟᱵᱚᱭ ᱢᱮᱱ ᱠᱟᱣᱫᱤᱧᱟ, ᱥᱟᱹᱨᱤ ᱫᱷᱚᱨᱚᱢ ᱨᱮᱱ ᱦᱚᱸᱠᱚ ᱢᱮᱱ ᱠᱟᱣᱫᱤᱧᱟ, ᱟᱹᱫᱤᱵᱟᱹᱥᱤ ᱨᱮᱱ ᱦᱚᱸᱠᱚ ᱢᱮᱱ ᱠᱟᱣᱫᱤᱧᱟ᱾ ᱟᱫᱚ ᱚᱱᱟᱜᱮ ᱤᱧᱟᱹᱜ ᱢᱟᱭᱤᱱᱰ ᱥᱮᱴ ᱨᱮ ᱵᱚᱞᱚ ᱟᱠᱟᱱᱟ ᱡᱮ ᱟᱵᱚ ᱠᱚ ᱢᱮᱱ ᱠᱟᱣᱫᱤᱧᱟ, ᱤᱧ ᱫᱚ ᱫᱟᱞᱟᱞ ᱠᱟᱹᱱᱟᱹᱧ᱾ ᱟᱫᱚ ᱴᱷᱤᱠ ᱜᱮᱛᱚᱧ ᱢᱮᱱ ᱠᱟᱫᱟ ᱭᱟ ᱨᱟᱭᱱᱟᱛᱷ ᱫᱟ, ᱥᱟᱱᱛᱟᱲ ᱫᱤᱥᱚᱢ ᱴᱤᱵᱷᱤ᱾ ᱢᱮᱱᱠᱷᱟᱱ ᱫᱟᱞᱟᱞ ᱡᱟᱦᱟᱸ ᱠᱟᱛᱷᱟ ᱯᱟᱸᱡᱟ ᱥᱟᱱᱟᱭᱮᱫ ᱢᱮᱭᱟ ᱥᱮ, ᱚᱱᱟ ᱫᱚ ᱤᱧ ᱫᱚ ᱵᱟᱹᱧ ᱵᱟᱲᱟᱭᱟ ᱪᱮᱫ ᱞᱮᱠᱟᱱ ᱦᱚᱲ ᱫᱟᱞᱟᱞ ᱠᱚ ᱢᱮᱛᱟ ᱠᱚᱣᱟ᱾ ᱚᱱᱟ ᱵᱟᱲᱟᱭ ᱞᱟᱹᱜᱤᱫ ᱫᱚ ᱢᱚᱱᱳᱡᱽ ᱦᱮᱢᱵᱨᱚᱢ ᱠᱚᱱᱴᱟᱠᱴ ᱮᱢ, ᱩᱱᱤᱭ ᱞᱟᱹᱭ ᱟᱢᱟ᱾ ᱤᱧ ᱴᱷᱮᱱ ᱧᱟᱯᱟᱢ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱯᱞᱟᱴᱯᱷᱚᱨᱢ ᱵᱚᱱ ᱵᱮᱱᱟᱣ ᱟᱠᱟᱫᱟ ᱨᱚᱨᱚᱲ ᱞᱟᱹᱜᱤᱫ, ᱥᱟᱶᱛᱟ ᱮᱵᱷᱮᱱ ᱢᱮᱱᱟᱜᱼᱟ, ᱚᱱᱠᱟᱜᱮ ᱟᱢ ᱦᱚᱸ ᱥᱟᱱᱛᱟᱲ ᱫᱤᱥᱚᱢ ᱴᱤᱵᱷᱤ ᱢᱮᱱᱟᱜᱼᱟ, ᱨᱚᱲ ᱛᱟᱞᱟᱝ ᱢᱮ᱾ ᱟᱢ ᱥᱟᱞᱟᱜ ᱫᱚ ᱧᱟᱯᱟᱢ ᱠᱟᱛᱮ ᱵᱟᱹᱧ ᱫᱟᱲᱮᱭᱟᱜᱼᱟ, ᱟᱢ ᱫᱚᱢ ᱯᱮᱴᱮᱨᱟ, ᱞᱟᱹᱴᱩ ᱜᱮᱭᱟᱢ, ᱵᱟᱹᱧ ᱢᱮᱱ ᱫᱟᱲᱮᱭᱟᱢᱟ, ᱯᱮᱴᱮᱨᱤᱧ ᱠᱟᱱ ᱜᱮᱭᱟᱢ ᱛᱚ᱾ ᱠᱚᱞᱟᱵᱚᱱᱤ ᱨᱮᱵᱚᱱ ᱧᱟᱯᱟᱢ ᱞᱮᱱᱟ, ᱤᱧ ᱫᱩᱧ ᱢᱚᱱᱮ ᱠᱮᱫᱟ ᱦᱳᱭᱛᱳ ᱢᱤᱫᱴᱮᱱ ᱢᱤᱰᱤᱭᱟ ᱠᱚᱣᱟᱜ ᱢᱤᱴᱟᱯ ᱦᱩᱭᱩᱜᱼᱟ, ᱟᱵᱚ ᱠᱚ ᱛᱟᱞᱟᱨᱮ ᱢᱤᱫᱴᱮᱱ ᱚᱠᱟ ᱞᱮᱠᱟ ᱩᱭᱦᱟᱹᱨ ᱵᱷᱟᱵᱽᱱᱟ, ᱚᱠᱟ ᱞᱮᱠᱟ ᱵᱚᱱ ᱠᱟᱹᱢᱤᱭᱟ, ᱱᱚᱣᱟ ᱠᱚ ᱦᱩᱭᱩᱜᱼᱟ᱾ ᱢᱮᱱᱠᱷᱟᱱ ᱵᱟᱝ, ᱯᱮᱴᱮᱨ ᱠᱤᱫᱤᱧᱟᱢ, ᱫᱷᱤᱨᱤ ᱢᱮᱥᱟᱞ ᱚᱱᱟ ᱦᱚᱸ᱾ ᱮᱭᱟ, ᱵᱟᱝ ᱦᱟᱹᱥᱩ ᱠᱟᱱᱟ ᱨᱟᱭᱱᱟᱛᱷ ᱫᱟ? SNB ᱢᱤᱫ ᱵᱚᱭᱦᱟ ᱢᱮᱱᱟᱭ ᱛᱟᱵᱚᱱᱟ ᱫᱮᱵᱟᱥᱤᱥ, ᱩᱱᱤ ᱢᱟ ᱵᱳᱢ ᱮ ᱪᱤᱠᱟᱹᱭᱮᱫᱼᱟ ᱵᱟᱲᱟᱭᱟᱢ? ᱚᱱᱠᱟᱭ ᱥᱟᱵ ᱠᱟᱫᱟ ᱛᱚ, ᱴᱚᱭ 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 ᱴᱚᱭ, ᱞᱟᱴᱷᱤ ᱠᱷᱮᱞ ᱞᱮᱠᱟ ᱴᱷᱟᱭ ᱴᱷᱚᱭ ᱴᱷᱟᱭ ᱴᱷᱚᱭ ᱮ ᱫᱷᱩᱨᱟᱹᱣ ᱠᱟᱱᱟ᱾ ᱟᱨ ᱟᱢ ᱦᱚᱸ ᱞᱟᱹᱴᱩ ᱜᱮᱛᱮᱢ ᱦᱚᱸᱜᱼᱚ ᱱᱚᱝᱠᱟ ᱢᱟᱭᱤᱠ ᱢᱮᱱᱟᱜᱼᱟ, ᱫᱮᱵᱟᱥᱤᱥ ᱚᱱᱠᱟᱭ ᱥᱟᱵ ᱟᱠᱟᱫᱟ, ᱟᱨ ᱟᱢ ᱫᱚ ᱦᱚᱸᱜᱼᱚ ᱚᱸᱰᱮ ᱛᱤᱢ ᱫᱚᱦᱚ ᱟᱠᱟᱫᱟ, ᱴᱚᱭ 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 ᱴᱚᱭ᱾ ᱡᱚᱠᱷᱚᱱ ᱜᱮ ᱤᱧ ᱨᱚᱲ ᱮᱫᱟ, ᱚᱨ ᱜᱚᱫ ᱫᱟᱢ, ᱤᱧ ᱨᱚᱲ ᱮᱫᱟ, ᱚᱨ ᱜᱚᱫ ᱫᱟᱢ᱾ ᱪᱮᱫᱟᱜ ᱭᱟ ᱫᱟᱫᱟ? ᱤᱧᱤᱧ ᱞᱟᱹᱭᱟᱢ ᱠᱟᱱᱟ, ᱡᱚᱛ ᱵᱷᱳᱨ ᱤᱧ ᱫᱤᱥᱚᱢ ᱦᱚᱲ ᱠᱚ ᱥᱟᱢᱟᱝ ᱨᱮ ᱯᱚᱨᱤᱥᱠᱟᱨ, ᱠᱞᱤᱭᱟᱨ, ᱴᱷᱟᱢ ᱴᱷᱟᱢ ᱵᱟᱹᱧ ᱨᱚᱲ ᱫᱟᱲᱮᱭᱟᱜᱼᱟ ᱥᱮ, ᱩᱱ ᱵᱷᱳᱨ ᱢᱚᱡᱟ ᱵᱟᱹᱧ ᱟᱹᱭᱠᱟᱹᱣᱟ᱾ ᱢᱮᱱᱠᱷᱟᱱ ᱚᱱᱟ ᱢᱚᱡᱟ ᱚᱠᱟ ᱞᱮᱠᱟᱨᱮ ᱤᱧ ᱟᱹᱭᱠᱟᱹᱣ ᱢᱟ, ᱚᱱᱠᱟ ᱟᱢ ᱵᱟᱢ ᱵᱮᱵᱚᱥᱛᱷᱟ ᱫᱟᱲᱮᱭᱟᱹᱧ ᱠᱟᱱᱟ ᱭᱟ ᱫᱟᱫᱟ᱾ ᱚᱱᱟ ᱠᱷᱟᱹᱛᱤᱨ ᱟᱢ ᱥᱟᱞᱟᱜ ᱜᱨᱟᱣᱩᱱᱰ ᱨᱮ ᱡᱟᱦᱟᱸ ᱛᱤᱥ ᱧᱟᱯᱟᱢ ᱦᱩᱭᱩᱜ ᱨᱮᱦᱚᱸ, ᱟᱫᱚ ᱤᱧ ᱫᱚ ᱵᱟᱹᱧ ᱜᱟᱞᱢᱟᱨᱟᱣᱟ ᱟᱢ ᱥᱟᱞᱟᱜ ᱫᱚ᱾ ᱵᱟᱲᱟᱭᱤᱧ ᱯᱮᱴᱮᱨ, ᱟᱢ ᱞᱟᱹᱴᱩ ᱦᱚᱲ ᱠᱟᱱᱟᱢ᱾ ᱛᱚ ᱠᱟᱛᱷᱟ ᱱᱚᱣᱟ ᱠᱟᱱᱟ, ᱢᱮᱱ ᱢᱩᱫᱽᱫᱟ ᱨᱮᱵᱚᱱ ᱦᱤᱡᱩᱜ ᱢᱟ, ᱡᱟᱦᱟᱸ ᱫᱟᱞᱟᱞ ᱨᱟᱭᱱᱟᱛᱷ ᱜᱚᱢᱠᱮ ᱥᱟᱱᱛᱟᱲ ᱫᱤᱥᱚᱢ ᱴᱤᱵᱷᱤ ᱨᱮ ᱡᱟᱦᱟᱸ ᱥᱚᱫᱚᱨ ᱟᱠᱟᱱ ᱥᱟᱶᱛᱟ ᱮᱵᱷᱮᱱ ᱫᱚ ᱫᱟᱞᱟᱞ ᱠᱟᱱᱟᱭ, ᱚᱠᱟᱨᱮᱱ? ᱥᱟᱹᱨᱤ ᱫᱷᱚᱨᱚᱢ ᱨᱮᱱ, ᱟᱹᱫᱤᱵᱟᱹᱥᱤ ᱫᱷᱚᱨᱚᱢ ᱨᱮᱱ, ᱚᱱᱟ ᱥᱟᱶᱛᱮ ᱥᱚᱢᱟᱭ ᱠᱤᱥᱠᱩ ᱜᱚᱢᱠᱮ ᱨᱮᱱ᱾ ᱢᱮᱱᱠᱷᱟᱱ ᱨᱟᱭᱱᱟᱛᱷ ᱜᱚᱢᱠᱮ, ᱨᱟᱭᱱᱟᱛᱷ ᱫᱟ, ᱟᱢ ᱡᱮᱢᱚᱱ ᱠᱚᱱᱴᱨᱳᱵᱷᱟᱨᱥᱤ ᱨᱮ ᱵᱟᱝ ᱡᱚᱲᱟᱜ ᱥᱟᱱᱟ ᱢᱮᱭᱟ, ᱟᱹᱰᱤ ᱵᱮᱥ, ᱟᱢ ᱡᱟᱦᱟᱸ ᱠᱟᱛᱷᱟ ᱠᱚᱢ ᱨᱚᱲᱟ, ᱟᱢᱟᱜ ᱡᱟᱦᱟᱸ ᱟᱹᱲᱟᱹ ᱟᱹᱭᱟᱹᱛ ᱨᱮᱱᱟᱜ ᱡᱟᱦᱟᱸ ᱜᱟᱵᱟᱱ ᱠᱚ ᱛᱟᱢ, ᱟᱹᱰᱤ ᱪᱮᱦᱨᱟ, ᱟᱹᱰᱤ ᱱᱟᱯᱟᱭ, ᱟᱹᱰᱤ ᱥᱚᱨᱮᱥ ᱛᱟᱢᱟ᱾ ᱥᱩᱡ ᱫᱟᱜ ᱰᱟᱹᱰᱤ ᱫᱟᱜ ᱞᱮᱠᱟ ᱨᱤᱞᱟᱹᱢᱟᱞᱟ ᱛᱟᱢᱟ᱾ ᱢᱮᱱᱠᱷᱟᱱ ᱡᱟᱦᱟᱸᱭ ᱟᱢ ᱥᱟᱹᱨᱤ ᱫᱷᱚᱨᱚᱢ ᱠᱟᱛᱷᱟ ᱦᱚᱸ ᱟᱢ ᱯᱩᱨᱟᱹ ᱟᱢᱮᱢ ᱞᱟᱹᱭᱚᱜᱼᱟ ᱡᱮ ᱤᱧ ᱫᱚ ᱥᱟᱹᱨᱤ ᱫᱷᱚᱨᱚᱢ ᱨᱮᱱ ᱠᱟᱹᱱᱟᱹᱧ, ᱥᱟᱹᱨᱤ ᱫᱷᱚᱨᱚᱢ ᱵᱟᱧᱪᱟᱣ ᱞᱟᱹᱜᱤᱫ ᱱᱤᱥᱪᱳᱭ ᱟᱢ ᱜᱚᱲᱚᱜ ᱠᱟᱱ ᱛᱟᱵᱚᱱᱟᱢ, ᱟᱭᱢᱟᱧ ᱥᱟᱨᱦᱟᱣ ᱢᱮᱭᱟ᱾ ᱡᱟᱦᱟᱸ ᱠᱟᱛᱷᱟᱢ ᱨᱟᱠᱟᱵᱮᱫ ᱛᱟᱵᱚᱱᱟ, ᱚᱱᱟ ᱞᱟᱹᱜᱤᱫ ᱟᱭᱢᱟᱧ ᱥᱟᱨᱦᱟᱣ ᱢᱮᱭᱟ᱾ ᱢᱮᱱᱠᱷᱟᱱ ᱡᱟᱦᱟᱸᱭ ᱥᱟᱹᱨᱤ ᱫᱷᱚᱨᱚᱢ ᱨᱮᱱ ᱠᱟᱱᱟ ᱠᱚ, ᱢᱤᱫ ᱵᱟᱨᱭᱟ ᱢᱮᱱᱟᱜ ᱠᱚᱣᱟ, ᱯᱷᱟᱭᱴᱟᱨ ᱴᱟᱭᱴᱟᱨ ᱪᱤᱞᱤ ᱠᱚᱪᱚᱝ, ᱱᱩᱠᱩ ᱫᱚ ᱟᱢ ᱞᱮᱠᱟ ᱵᱟᱠᱚ ᱵᱷᱚᱫᱨᱚᱣᱟ ᱫᱟᱫᱟ, ᱟᱢ ᱞᱮᱠᱟ ᱵᱟᱝᱠᱚ ᱥᱚᱵᱷᱚᱣᱟ, ᱥᱚᱵᱷᱚ ᱚᱥᱚᱵᱷᱚ ᱵᱟᱠᱚ ᱵᱩᱡᱟ᱾ ᱢᱮᱱᱠᱷᱟᱱ ᱟᱢ ᱞᱮᱠᱟ ᱤᱧ ᱦᱚᱸ ᱵᱮᱱᱟᱜ ᱥᱟᱱᱟᱧ ᱠᱟᱱᱟ᱾ ᱟᱢ ᱡᱮᱢᱚᱱ ᱠᱚᱱᱴᱨᱳᱵᱷᱟᱨᱥᱤ ᱨᱮ ᱵᱟᱢ ᱡᱚᱲᱟᱜᱼᱟ, ᱤᱧ ᱦᱚᱸ ᱚᱱᱠᱟ ᱡᱚᱲᱟᱣ ᱦᱚᱲ ᱫᱚᱧ ᱵᱟᱝ ᱠᱟᱱᱟ, ᱵᱟᱢ ᱧᱮᱞ ᱟᱠᱟᱫ ᱛᱤᱧᱟᱹ᱾ ᱢᱮᱱᱠᱷᱟᱱ ᱡᱚᱲᱟᱣ ᱦᱚᱪᱚᱧ ᱠᱟᱱᱟ ᱠᱚ, ᱯᱮᱴᱮᱨᱤᱧ ᱠᱟᱱᱟ ᱠᱚ, ᱮᱭᱟ ᱵᱟᱝ ᱦᱟᱹᱥᱩᱧ ᱠᱟᱱᱟ᱾ ᱛᱚ ᱠᱟᱛᱷᱟ ᱱᱚᱣᱟ ᱠᱟᱱᱟ ᱨᱟᱭᱱᱟᱛᱷ ᱜᱚᱢᱠᱮ, ᱡᱟᱦᱟᱸ ᱫᱟᱞᱟᱞᱮᱢ ᱢᱮᱱ ᱠᱟᱫᱟ ᱥᱮ, ᱡᱟᱦᱟᱸ ᱫᱟᱞᱟᱞ ᱤᱧᱟᱹᱜ ᱵᱷᱤᱰᱤᱭᱳ ᱨᱮ ᱠᱟᱴ ᱠᱟᱛᱮᱢ ᱩᱰᱩᱝ ᱟᱠᱟᱫᱟ, ᱠᱮᱴᱮᱠ ᱠᱮᱴᱮᱠ ᱠᱟᱴ ᱠᱟᱛᱮᱢ ᱩᱰᱩᱠ ᱟᱠᱟᱫᱟ, ᱟᱫᱚ ᱚᱱᱟᱜᱮ ᱫᱟᱫᱟᱧ ᱨᱤᱠᱩᱭᱮᱥᱴ ᱢᱮᱭᱟ, ᱨᱟᱭᱱᱟᱛᱷ ᱫᱟ, ᱵᱚᱲᱚ ᱫᱟᱫᱟ, ᱟᱞᱚ ᱥᱮᱢ ᱚᱱᱠᱟᱧᱟ᱾ ᱥᱚᱢᱟᱭ ᱠᱤᱥᱠᱩ ᱜᱩᱨᱩ ᱵᱟᱵᱟ, ᱤᱧ ᱨᱮᱱ ᱦᱚᱸ ᱵᱟᱵᱟ ᱠᱟᱱᱟᱭ, ᱟᱢ ᱨᱮᱱ ᱦᱚᱸ ᱵᱟᱵᱟ ᱠᱟᱱᱟᱭ᱾ ᱮᱭᱟ, ᱟᱢ ᱩᱱᱫᱤᱱ ᱠᱟᱹᱴᱤᱡ ᱥᱚᱢᱚᱭ ᱦᱮᱢ ᱦᱟᱨᱟᱣ ᱟᱠᱟᱫ ᱢᱮᱭᱟ, ᱱᱤᱛᱚᱜ ᱤᱧ ᱦᱚᱸ ᱦᱮᱢ ᱦᱚᱪᱚᱣᱟᱹᱧ ᱢᱮ᱾ ᱟᱢ ᱫᱚ ᱤᱧ ᱦᱮᱢᱚᱜ ᱠᱟᱱ ᱠᱷᱟᱡ ᱟᱢ ᱫᱚᱢ ᱟᱹᱥᱤᱭᱟᱹᱲᱚᱜ ᱠᱟᱱᱟ᱾ ᱵᱟᱵᱟ ᱛᱟᱠᱚ, ᱜᱚᱜᱚ ᱛᱟᱠᱚ ᱩᱛᱩ ᱟᱵᱚᱱᱟ ᱠᱚ, ᱫᱟᱠᱟ ᱟᱵᱚᱱᱟ ᱠᱚ, ᱳᱞ ᱠᱚᱦᱚᱸ ᱠᱚ ᱩᱛᱩᱭᱟ᱾ ᱤᱧᱟᱹᱜ ᱟᱞᱟᱝ ᱫᱚ ᱛᱷᱚᱲᱟ ᱯᱟᱞᱮᱱ ᱮᱛᱟᱝ ᱧᱚᱜ ᱜᱮᱭᱟ, ᱟᱨᱮ ᱳᱞ ᱠᱚ ᱵᱟᱵᱟ ᱛᱤᱧ ᱠᱟᱱᱟᱭᱟ᱾ ᱚᱱᱟᱛᱮ ᱚᱱᱟ ᱠᱚᱜᱮᱧ ᱢᱮᱱ ᱮᱫᱟ ᱡᱮ ᱵᱟᱵᱟ ᱠᱟᱱ ᱛᱤᱧ ᱜᱮᱭᱟᱢ, ᱜᱚᱜᱚ ᱠᱟᱱ ᱛᱤᱧ ᱜᱮᱭᱟᱢ, ᱢᱮᱱᱠᱷᱟᱱ ᱜᱚᱜᱚ ᱵᱮᱥ ᱧᱚᱜ ᱩᱛᱩᱭ ᱢᱮᱥᱮ, ᱵᱮᱥ ᱧᱚᱜ ᱫᱟᱠᱟᱭ ᱢᱮᱥᱮ, ᱚᱱᱟ ᱳᱞ ᱩᱛᱩ ᱛᱷᱚᱲᱟ ᱵᱟᱵᱟ ᱛᱤᱧ ᱠᱟᱱᱟ᱾ ᱚᱱᱠᱟᱱᱟᱜ ᱵᱟᱹᱱᱩᱜᱼᱟ ᱡᱟᱦᱟᱸᱛᱮ ᱵᱟᱝ ᱵᱟᱵᱟᱛᱟ᱾ ᱵᱟᱹᱠᱤ ᱫᱚ ᱤᱧ ᱫᱚ ᱵᱟᱹᱧ ᱚᱥᱚᱢᱢᱟᱱᱮᱫ ᱠᱤᱱᱟ, ᱜᱚᱜᱚ ᱦᱚᱸ ᱜᱚᱜᱚ ᱞᱮᱠᱟᱜᱮ, ᱵᱟᱵᱟ ᱦᱚᱸ ᱵᱟᱵᱟ ᱞᱮᱠᱟᱜᱮ᱾ ᱢᱮᱱᱠᱷᱟᱱ ᱡᱟᱦᱟᱸ ᱩᱛᱩ ᱫᱟᱠᱟ ᱠᱟᱱᱟ, ᱱᱚᱣᱟ ᱚᱠᱟ ᱞᱮᱠᱟ ᱨᱮᱵᱚᱱ ᱪᱮᱦᱨᱟ ᱧᱚᱜᱟ? ᱟᱫᱚ ᱡᱟᱦᱟᱸᱭ ᱥᱚᱢᱟᱭ ᱠᱤᱥᱠᱩ ᱜᱩᱨᱩ ᱵᱟᱵᱟ ᱫᱚ ᱤᱧ ᱨᱮᱱ ᱦᱚᱸ ᱠᱟᱱᱟᱭ, ᱟᱢ ᱨᱮᱱ ᱦᱚᱸ ᱠᱟᱱᱟᱭ, ᱡᱚᱛᱚ ᱦᱚᱲ ᱨᱮᱱ ᱜᱮ ᱜᱩᱨᱩ ᱵᱟᱵᱟ ᱠᱟᱱᱟᱭ, ᱡᱟᱦᱟᱸ ᱟᱭᱟᱜ ᱩᱯᱨᱩᱢ ᱛᱟᱞᱟᱛᱮ ᱡᱟᱦᱟᱸ ᱵᱟᱲᱟᱭᱚᱜᱼᱟ᱾ ᱢᱮᱱᱠᱷᱟᱱ ᱪᱮᱫᱟᱜ ᱟᱢ ᱫᱚᱢ ᱴᱩᱣᱟᱹᱨᱤᱧ ᱠᱟᱱᱟᱭᱟ? ᱩᱱᱠᱩ ᱜᱷᱟᱨᱚᱸᱡᱽ ᱤᱧ ᱪᱟᱞᱟᱣ ᱞᱮᱱᱟ, ᱵᱟᱠᱷᱳᱞ ᱤᱧ ᱪᱟᱞᱟᱣ ᱞᱮᱱᱟ, ᱟᱢ ᱫᱚ ᱪᱟᱞᱟᱣ ᱠᱟᱱᱟᱢ ᱥᱮ ᱵᱟᱝ ᱵᱟᱹᱧ ᱵᱟᱲᱟᱭᱟ, ᱤᱧᱟᱹᱜ ᱵᱷᱤᱰᱤᱭᱳ ᱯᱷᱩᱴᱮᱡᱽ ᱧᱮᱞ ᱟᱠᱟᱫ ᱵᱚᱱ ᱫᱤᱥᱚᱢ ᱦᱚᱲ᱾ ᱪᱮᱫᱟᱜ ᱮᱢ ᱴᱩᱣᱟᱹᱨᱤᱧ ᱠᱟᱱᱟᱭᱟ? ᱟᱹᱞᱤᱧᱟᱜ ᱥᱮᱱᱚᱜ ᱦᱤᱡᱩᱜ ᱨᱮᱱᱟᱜ ᱡᱟᱦᱟᱸ ᱰᱟᱦᱟᱨ ᱠᱟᱱᱟ, ᱪᱮᱫᱟᱜ ᱛᱟᱞᱟᱨᱮᱢ ᱨᱟᱢ ᱮᱫᱟᱭᱟ? ᱟᱞᱚ ᱥᱮ᱾ ᱚᱱᱟᱛᱮ ᱥᱟᱹᱨᱤ ᱫᱷᱚᱨᱚᱢ ᱨᱮᱱ ᱡᱟᱦᱟᱸ ᱛᱤᱱᱟᱹᱜ ᱟᱹᱭᱩᱨᱤᱭᱟᱹ ᱢᱮᱱᱟᱜ ᱠᱚᱣᱟ, ᱡᱟᱦᱟᱸᱭ ᱵᱮᱥ ᱠᱚ ᱠᱟᱹᱢᱤ ᱠᱟᱱ ᱛᱟᱵᱚᱱᱟ, ᱥᱟᱶᱛᱟ ᱮᱵᱷᱮᱱ ᱜᱚᱰ ᱟᱠᱚᱣᱟᱭ, ᱡᱚᱦᱟᱨ ᱟᱠᱚᱣᱟᱭ, ᱥᱟᱨᱦᱟᱣ ᱠᱚᱣᱟᱭ᱾ ᱟᱫᱚ ᱚᱱᱮᱧ ᱢᱮᱱ ᱠᱮᱫ ᱞᱮᱠᱟ, ᱡᱟᱦᱟᱸ ᱠᱚ ᱵᱟᱵᱟᱫ ᱠᱟᱱᱟ, ᱚᱱᱟ ᱠᱚ ᱚᱠᱟ ᱞᱮᱠᱟᱨᱮ ᱚᱱᱟ ᱵᱟᱵᱟᱫ ᱛᱮᱫ ᱵᱚᱱ ᱥᱟᱦᱟᱭᱟ? ᱟᱨᱮ, ᱱᱟᱥᱮᱱᱟᱜ ᱫᱚ ᱛᱟᱦᱮᱱ ᱜᱮᱭᱟ ᱦᱟᱭᱟᱢ ᱦᱟᱭᱟᱢ ᱫᱚ, ᱛᱟᱹᱣ ᱨᱮᱦᱚᱸ ᱥᱟᱸᱜᱮ ᱵᱟᱵᱟᱫ ᱛᱚ ᱥᱟᱦᱟ ᱫᱚᱨᱠᱟᱨ᱾ ᱚᱱᱟ ᱥᱟᱸᱜᱮ ᱵᱟᱵᱟᱫ ᱛᱮᱫ ᱠᱚᱢ ᱞᱟᱹᱜᱤᱫ ᱤᱧ ᱫᱩᱧ ᱢᱮᱱᱮᱫᱼᱟ ᱡᱮ ᱳᱞ ᱜᱮ ᱵᱟᱵᱚᱱ ᱩᱛᱩᱭᱟ, ᱚᱱᱟ ᱫᱚ ᱵᱟᱝ ᱠᱟᱱᱟ ᱫᱟᱫᱟ᱾ ᱳᱞ ᱫᱚᱵᱚᱱ ᱩᱛᱩᱭᱟ, ᱵᱷᱤᱴᱟᱢᱤᱱᱮ ᱠᱟᱡᱟ᱾ ᱵᱟᱹᱧ ᱢᱮᱱᱮᱫᱼᱟ ᱳᱞ ᱟᱞᱚᱵᱚᱱ ᱩᱛᱩᱭ ᱢᱟ, ᱵᱟᱹᱧ ᱢᱮᱱᱮᱫᱼᱟ ᱡᱚᱢ ᱜᱮ ᱵᱟᱹᱧ ᱡᱚᱢᱟ᱾ ᱠᱟᱛᱷᱟ ᱱᱚᱣᱟ ᱠᱟᱱᱟ, ᱡᱟᱦᱟᱸ ᱡᱟᱹᱥᱛᱤ ᱵᱟᱵᱟᱫ ᱠᱟᱱᱟ, ᱠᱟᱹᱴᱤᱡ ᱠᱚᱢ ᱧᱚᱜ ᱵᱟᱵᱟᱫ ᱢᱟ᱾ ᱥᱚᱢᱟᱭ ᱠᱤᱥᱠᱩ ᱛᱟᱹᱞᱤᱧᱟᱜ ᱡᱟᱦᱟᱸ ᱥᱩᱞᱩᱠ ᱥᱟᱹᱜᱟᱹᱭ, ᱥᱩᱞᱩᱠ ᱥᱚᱢᱯᱚᱨᱠᱚ ᱨᱮ ᱪᱮᱫᱟᱜ ᱮᱛᱠᱟ ᱥᱤᱠᱲᱮᱢ ᱠᱚᱴᱟᱣᱟᱜ ᱠᱟᱱᱟ ᱫᱟᱫᱟ? ᱫᱤᱥᱚᱢ ᱦᱚᱲ ᱠᱚ, ᱥᱟᱶᱛᱟ ᱮᱵᱷᱮᱱ ᱨᱮ ᱵᱚᱞᱚᱜ ᱛᱟᱵᱚᱱ ᱯᱮ᱾ ᱡᱟᱦᱟᱸ ᱟᱡ ᱵᱷᱤᱰᱤᱭᱳᱭ ᱠᱟᱴ ᱟᱠᱟᱫᱟ, ᱢᱚᱱᱳᱡᱽ ᱨᱤᱯᱞᱟᱭ ᱵᱷᱤᱰᱤᱭᱳᱧ ᱮᱢ ᱠᱟᱣᱫᱮᱭᱟ, ᱥᱟᱹᱨᱤ ᱥᱟᱱᱛᱟᱲ ᱱᱤᱭᱩᱡᱽ ᱢᱮᱱᱫᱚ ᱵᱚᱠᱟ ᱥᱟᱱᱛᱟᱲ ᱱᱤᱭᱩᱡᱽ ᱥᱴᱤᱯᱷᱮᱱ ᱢᱚᱱᱳᱡᱽ, ᱩᱱᱤ ᱡᱟᱦᱟᱸᱭ ᱨᱤᱯᱞᱟᱭᱤᱧ ᱮᱢ ᱠᱟᱣᱫᱮᱭᱟ, ᱚᱱᱟ ᱨᱮᱱᱟᱜ ᱜᱮ ᱵᱷᱤᱰᱤᱭᱳᱭ ᱠᱟᱴ ᱟᱠᱟᱫᱟ᱾ ᱛᱚ ᱨᱟᱭᱱᱟᱛᱷ ᱫᱟᱫᱟ, ᱵᱷᱚᱫᱨᱚ ᱫᱟᱫᱟ, ᱠᱚᱱᱴᱨᱳᱵᱷᱟᱨᱥᱤ ᱨᱮ ᱵᱟᱝ ᱡᱚᱲᱟᱜ ᱫᱟᱫᱟ, ᱟᱢ ᱱᱚᱣᱟ ᱜᱤᱧ ᱢᱮᱛᱟ ᱢᱮᱭᱟ ᱫᱟᱫᱟ, ᱫᱟᱭᱟ ᱠᱟᱛᱮ ᱥᱟᱶᱛᱟ ᱮᱵᱷᱮᱱ ᱠᱷᱚᱡ ᱱᱚᱣᱟ ᱢᱮᱢᱮᱱ ᱥᱟᱱᱟᱧ ᱠᱟᱱᱟ᱾ ᱟᱢ ᱡᱟᱦᱟᱸ ᱵᱷᱤᱰᱤᱭᱳ ᱤᱧᱟᱹᱜ ᱡᱟᱦᱟᱸ ᱪᱮᱱᱮᱞ ᱨᱮ ᱡᱟᱦᱟᱸ ᱠᱚᱢ ᱠᱟᱴ ᱟᱠᱟᱫᱟ, ᱴᱳᱴᱟᱞ ᱵᱷᱤᱰᱤᱭᱳ ᱟᱢᱟᱜ ᱪᱮᱱᱮᱞ ᱨᱮ ᱟᱯᱞᱳᱰ ᱢᱮ᱾ ᱟᱨᱮ ᱵᱚᱲᱚᱫ ᱫᱟ ᱠᱟᱱᱟᱢ ᱭᱟ, ᱟᱞᱚᱢ ᱪᱤᱱᱛᱟᱹᱭᱟ, ᱵᱟᱹᱧ ᱮᱢᱟᱢᱟ ᱠᱞᱮᱢ, ᱵᱟᱹᱧ ᱮᱢᱟᱢᱟ ᱥᱴᱨᱟᱭᱤᱠ᱾ ᱫᱤᱥᱚᱢ ᱦᱚᱲ ᱥᱟᱪᱪᱟᱭ ᱠᱚ ᱵᱟᱲᱟᱭ ᱢᱟ, ᱚᱱᱟ ᱵᱷᱤᱰᱤᱭᱳ ᱨᱮᱱᱟᱜ ᱰᱚᱞᱟᱨ ᱫᱚ ᱤᱧ ᱫᱚ ᱵᱟᱹᱧ ᱪᱟᱦᱟᱵ ᱠᱟᱜᱼᱟ᱾ ᱴᱳᱴᱟᱞ ᱡᱟᱦᱟᱸ ᱵᱷᱤᱰᱤᱭᱳ ᱠᱟᱱᱟ, ᱟᱢᱟᱜ ᱪᱮᱱᱮᱞ ᱨᱮ ᱟᱯᱞᱳᱰ ᱢᱮ᱾ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱜᱚᱢᱠᱮᱭ ᱧᱮᱞ ᱞᱮᱜᱮ᱾ ᱚᱱᱠᱟᱜᱮ ᱥᱟᱹᱨᱤ ᱫᱷᱚᱨᱚᱢ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱥᱮ ᱡᱟᱦᱟᱸ ᱛᱤᱱᱟᱹᱜ ᱟᱨᱚ ᱮᱴᱟᱜ ᱫᱷᱚᱨᱚᱢ ᱨᱮ ᱢᱮᱱᱟᱜ ᱠᱚᱣᱟ, ᱟᱵᱚ ᱥᱟᱱᱟᱢ ᱴᱳᱴᱟᱞ ᱦᱚᱲ ᱵᱚᱱ ᱧᱮᱞ ᱞᱮᱜᱮ᱾ ᱤᱱᱟᱹᱠᱷᱟᱱ ᱜᱮ ᱯᱨᱚᱢᱟᱱᱚᱜᱼᱟ ᱥᱟᱶᱛᱟ ᱮᱵᱷᱮᱱ ᱟᱡ ᱱᱤᱡᱮᱛᱮ ᱫᱟᱞᱟᱞᱮ ᱞᱟᱹᱭᱚᱜ ᱠᱟᱱᱟ, ᱥᱮ ᱚᱠᱚᱭ ᱫᱟᱞᱟᱞ ᱠᱚ ᱢᱮᱛᱟᱭ ᱠᱟᱱᱟ, ᱥᱮ ᱟᱡ ᱪᱮᱫᱟᱜ ᱱᱚᱝᱠᱟᱱᱟᱜ ᱠᱟᱛᱷᱟᱭ ᱵᱮᱵᱚᱦᱟᱨᱮᱜᱼᱟ᱾ ᱤᱧ ᱥᱟᱞᱟᱜ ᱜᱟᱞᱢᱟᱨᱟᱣ ᱨᱮᱱᱟᱜ ᱫᱚ ᱫᱚᱨᱠᱟᱨ ᱵᱟᱹᱱᱩᱜᱼᱟ᱾ ᱟᱢ ᱴᱳᱴᱟᱞ ᱵᱷᱤᱰᱤᱭᱳ ᱤᱧᱟᱹᱜ ᱤᱭᱩᱴᱤᱭᱩᱵᱽ ᱪᱮᱱᱮᱞ ᱠᱷᱚᱡ ᱰᱟᱣᱩᱱᱞᱳᱰ ᱠᱟᱛᱮᱫ ᱟᱢᱟᱜ ᱪᱮᱱᱮᱞ ᱨᱮ ᱟᱯᱞᱳᱰ ᱢᱮ᱾ ᱱᱚᱣᱟ ᱡᱟᱦᱟᱸᱢ ᱵᱷᱟᱭᱨᱟᱞᱮᱜᱼᱟ, ᱥᱟᱶᱛᱟ ᱮᱵᱷᱮᱱ ᱫᱟᱞᱟᱞ ᱠᱟᱱᱟᱭ᱾ ᱱᱚᱣᱟ ᱥᱟᱶᱛᱟ ᱮᱵᱷᱮᱱ ᱠᱷᱚᱡ ᱟᱢ ᱴᱷᱮᱡ ᱨᱤᱠᱩᱭᱮᱥᱴ ᱛᱟᱦᱮᱸᱭᱮᱱᱟ, ᱯᱷᱩᱞ ᱵᱷᱤᱰᱤᱭᱳ ᱟᱢᱟᱜ ᱪᱮᱱᱮᱞ ᱨᱮ ᱟᱯᱞᱳᱰ ᱢᱮ᱾ ᱥᱚᱢᱟᱭ ᱠᱤᱥᱠᱩ ᱜᱚᱢᱠᱮ ᱛᱟᱹᱞᱤᱧᱟᱜ ᱥᱩᱯᱩᱨ ᱥᱟᱹᱜᱟᱹᱭ ᱟᱞᱚᱢ ᱪᱮᱥᱴᱟᱭᱟ ᱥᱟᱺᱜᱤᱧ ᱞᱟᱹᱜᱤᱫ᱾ ᱥᱟᱹᱨᱤ ᱫᱷᱚᱨᱚᱢ ᱡᱟᱦᱟᱸ ᱛᱤᱱᱟᱹᱜ ᱫᱟᱭᱟᱣᱟᱱ ᱢᱟᱭᱟᱣᱟᱱ ᱦᱚᱲ ᱢᱮᱱᱟᱜ ᱠᱚᱣᱟ, ᱱᱩᱠᱩ ᱥᱟᱞᱟᱜ ᱡᱟᱦᱟᱸ ᱤᱧᱟᱹᱜ ᱥᱟᱹᱜᱟᱹᱭ ᱡᱚᱲᱟᱜ ᱠᱟᱱ ᱫᱚ, ᱢᱮᱱᱫᱚ ᱢᱟᱭᱟ ᱱᱟᱹᱲᱤ ᱛᱚᱞᱚᱜ ᱠᱟᱱ ᱫᱚ, ᱟᱞᱚᱢ ᱪᱮᱥᱴᱟᱭᱟ ᱤᱧ ᱫᱚ ᱥᱟᱺᱜᱤᱧᱤᱧ ᱞᱟᱹᱜᱤᱫ᱾ ᱛᱚ ᱨᱟᱭᱱᱟᱛᱷ ᱫᱟ, ᱟᱢ ᱡᱮᱢᱚᱱᱮᱢ ᱵᱷᱚᱫᱨᱚᱣᱟ, ᱤᱧ ᱦᱚᱸ ᱚᱱᱠᱟᱜᱤᱧ ᱵᱷᱚᱫᱨᱚᱣᱟ᱾ ᱵᱟᱢ ᱧᱮᱞᱤᱧ ᱠᱟᱱᱟ, ᱴᱟᱭ ᱠᱳᱴ ᱠᱚᱧ ᱞᱟᱜᱟᱣ ᱟᱠᱟᱫᱟ, ᱡᱟᱦᱟᱸ ᱛᱤᱱᱟᱹᱜ ᱡᱩᱛᱩᱜ ᱠᱟᱱᱟ ᱪᱮᱥᱴᱟᱭᱮᱫᱟᱹᱧ ᱵᱷᱚᱫᱨᱚᱜ ᱞᱟᱹᱜᱤᱫ᱾ ᱟᱢ ᱡᱟᱦᱟᱸᱢ ᱞᱟᱹᱭ ᱠᱟᱫᱟ ᱥᱮ, ᱥᱟᱹᱨᱤ ᱫᱷᱚᱨᱚᱢ ᱨᱮ ᱫᱟᱞᱟᱞ ᱵᱟᱠᱚ ᱛᱟᱦᱮᱱᱟ, ᱥᱚᱢᱟᱭ ᱠᱤᱥᱠᱩ ᱨᱮᱱ ᱫᱟᱞᱟᱞ ᱵᱟᱠᱚ ᱛᱟᱦᱮᱱᱟ᱾ ᱡᱩᱫᱤ ᱱᱚᱝᱠᱟ ᱤᱧ ᱞᱟᱹᱭᱟ, ᱛᱟᱦᱞᱮ ᱱᱚᱣᱟ ᱫᱚ ᱤᱧᱟᱹᱜ ᱵᱷᱩᱞ ᱠᱟᱱᱟ᱾ ᱥᱟᱹᱨᱤ ᱫᱷᱚᱨᱚᱢ ᱞᱟᱹᱜᱤᱫ ᱢᱤᱫᱴᱮᱱ ᱵᱟᱹᱲᱤᱡ ᱢᱮᱥᱮᱡᱽ ᱪᱟᱞᱟᱜ ᱠᱟᱱᱟ ᱥᱟᱶᱛᱟ ᱛᱟᱞᱟᱨᱮ, ᱡᱮ ᱥᱟᱹᱨᱤ ᱫᱷᱚᱨᱚᱢ ᱨᱮᱫᱚ ᱫᱟᱞᱟᱞ ᱠᱚ ᱛᱟᱦᱮᱱ ᱠᱟᱱᱟ ᱥᱮ ᱪᱮᱫ? ᱟᱨᱮ, ᱤᱧ ᱫᱚ ᱥᱟᱹᱨᱤ ᱫᱷᱚᱨᱚᱢᱤᱧ ᱥᱟᱨᱦᱟᱣᱟ, ᱥᱟᱹᱨᱤ ᱫᱷᱚᱨᱚᱢᱤᱧ ᱯᱨᱚᱢᱳᱴᱟ᱾ ᱢᱮᱱᱠᱷᱟᱱ ᱱᱚᱣᱟ ᱠᱟᱛᱷᱟ ᱤᱧ ᱠᱟᱹᱴᱤᱡ ᱤᱧ ᱢᱮᱱ ᱡᱷᱟᱜ ᱟᱢ ᱠᱟᱱᱟ᱾ ᱤᱧ ᱡᱟᱦᱟᱸᱢ ᱢᱤᱛᱟᱹᱧ ᱠᱟᱱᱟ ᱡᱮ ᱥᱟᱹᱨᱤ ᱫᱷᱚᱨᱚᱢ ᱨᱮᱱ ᱫᱟᱞᱟᱞᱮᱢ ᱞᱟᱹᱭᱚᱜ ᱠᱟᱱᱟ, ᱥᱚᱢᱟᱭ ᱠᱤᱥᱠᱩ ᱨᱮᱱ ᱫᱟᱞᱟᱞᱮᱢ ᱞᱟᱹᱭᱚᱜ ᱠᱟᱱᱟ, ᱛᱚ ᱥᱟᱶᱛᱟ ᱛᱟᱞᱟᱨᱮ ᱢᱤᱫᱴᱮᱱ ᱵᱟᱹᱲᱤᱡ ᱢᱮᱥᱮᱡᱽ ᱪᱟᱞᱟᱜ ᱠᱟᱱᱟ, ᱥᱟᱹᱨᱤ ᱫᱷᱚᱨᱚᱢ ᱱᱤᱥᱲᱟᱹᱜ ᱠᱟᱱᱟ ᱥᱮ ᱵᱚᱫᱱᱟᱢᱚᱜ ᱠᱟᱱᱟ᱾ ᱛᱚ ᱨᱟᱭᱱᱟᱛᱷ ᱫᱟ, ᱢᱤᱫ ᱵᱟᱨᱭᱟ ᱦᱚᱲ ᱢᱮᱱᱟᱜ ᱠᱚᱣᱟ, ᱟᱢ ᱫᱚᱭᱟ ᱵᱷᱚᱫᱨᱚ ᱫᱟᱫᱟ ᱠᱟᱱᱟᱢ᱾ ᱢᱤᱫ ᱵᱟᱨᱭᱟ ᱦᱚᱲ ᱢᱮᱱᱟᱜ ᱠᱚᱣᱟ ᱡᱟᱦᱟᱸᱭ ᱠᱚ ᱵᱟᱠᱚ ᱵᱩᱡᱽ ᱮᱫᱟ, ᱩᱱᱠᱩ ᱵᱚᱭᱦᱟ ᱠᱚ, ᱩᱱᱠᱩ ᱜᱚᱢᱠᱮ ᱠᱚ, ᱩᱱᱠᱩ ᱯᱩᱨᱩᱫᱷᱩᱞ ᱠᱚ᱾ ᱱᱚᱣᱟ ᱛᱮᱠᱤ ᱥᱟᱹᱨᱤ ᱫᱷᱚᱨᱚᱢ ᱵᱟᱝ ᱱᱤᱥᱲᱟᱹᱜ ᱠᱟᱱᱟ? ᱞᱟᱹᱭᱟᱹᱧ ᱚᱠᱚᱭ ᱠᱚ ᱥᱟᱹᱨᱤ ᱫᱷᱚᱨᱚᱢ ᱧᱩᱛᱩᱢ ᱛᱮ ᱟᱹᱰᱤ ᱢᱟᱨᱟᱝ ᱠᱟᱛᱷᱟ ᱠᱚ ᱞᱟᱹᱭᱮᱜᱼᱟ᱾ ᱟᱨᱮ, ᱥᱟᱹᱨᱤ ᱫᱷᱚᱨᱚᱢ ᱨᱮᱱ ᱨᱮᱞ ᱤᱧᱡᱤᱱ ᱡᱟᱦᱟᱸᱭ ᱵᱚᱱ ᱢᱮᱛᱟᱭ ᱠᱟᱱᱟ, ᱥᱟᱹᱨᱤ ᱫᱷᱚᱨᱚᱢ ᱨᱮᱱ ᱵᱚᱦᱚᱜ ᱛᱮᱫ, ᱢᱚᱱᱮ ᱦᱩᱭᱩᱜ ᱠᱟᱱᱟ ᱥᱚᱢᱟᱭ ᱠᱤᱥᱠᱩ ᱜᱩᱨᱩᱵᱟ ᱠᱷᱚᱱ ᱦᱚᱸ ᱞᱟᱦᱟᱨᱮ ᱟᱭᱟᱜ ᱰᱟᱵᱵᱟ ᱢᱮᱱᱟᱜ ᱛᱟᱭᱟ᱾ ᱚᱠᱚᱭ? ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ, ᱥᱟᱹᱨᱤ ᱫᱷᱚᱨᱚᱢ ᱨᱮᱱ ᱨᱮᱞ ᱤᱧᱡᱤᱱ᱾ ᱥᱟᱹᱨᱤ ᱫᱷᱚᱨᱚᱢ ᱵᱟᱧᱪᱟᱣ ᱞᱟᱹᱜᱤᱫ ᱟᱹᱰᱤ ᱡᱳᱨᱥᱳᱨ ᱵᱮᱪᱟᱨᱤ ᱜᱚᱴᱟᱭ ᱪᱷᱩᱴᱟᱹᱣ ᱟᱠᱟᱱᱟ᱾ ᱢᱮᱱᱠᱷᱟᱱ ᱫᱤᱥᱚᱢ ᱦᱚᱲ ᱵᱟᱠᱚ ᱢᱮᱛᱟ ᱵᱚᱱᱟ ᱛᱚ ᱡᱮ ᱥᱟᱹᱨᱤ ᱫᱷᱚᱨᱚᱢ ᱨᱮᱫᱚ ᱟᱹᱲᱭᱟᱹ ᱠᱚ ᱢᱮᱱᱟᱜ ᱠᱚᱣᱟ, ᱨᱮᱞ ᱤᱧᱡᱤᱱ ᱠᱚ ᱢᱮᱱᱟᱜᱼᱟ᱾ ᱟᱨ ᱥᱟᱹᱨᱤ ᱫᱷᱚᱨᱚᱢ ᱨᱮᱱ ᱜᱮ ᱡᱟᱦᱟᱸᱭ ᱟᱨᱚ ᱚᱱᱠᱟᱱ ᱢᱮᱱᱟᱜ ᱠᱚᱣᱟ, ᱯᱩᱨᱩᱫᱷᱩᱞ ᱩᱢᱮᱨ ᱛᱮᱠᱚ ᱪᱟᱞᱟᱣ ᱟᱠᱟᱱᱟ, ᱯᱷᱟᱭᱴᱟᱨ ᱜᱨᱩᱯ ᱨᱮ ᱟᱡ ᱠᱟᱛᱷᱟ ᱠᱚᱭ ᱫᱚᱦᱚ ᱵᱟᱲᱟᱭ ᱜᱮᱭᱟ᱾ ᱚᱠᱚᱭ? ᱯᱨᱚᱥᱟᱱᱛᱚ ᱠᱩᱢᱟᱨ, ᱡᱟᱦᱟᱸᱭ ᱫᱚ ᱵᱮᱝᱜᱚᱞ ᱴᱟᱭᱜᱟᱨ ᱦᱚᱸᱭ ᱞᱟᱹᱭᱚᱜᱼᱟ᱾ ᱧᱮᱞ ᱟᱠᱟᱫ ᱟᱵᱚᱱ, ᱟᱸᱡᱚᱢ ᱟᱠᱟᱫ ᱟᱵᱚᱱ, ᱥᱟᱹᱨᱤ ᱫᱷᱚᱨᱚᱢ ᱥᱟᱹᱨᱤ ᱠᱷᱚᱵᱚᱨ ᱨᱮ ᱵᱚᱞᱚ ᱠᱟᱛᱮ, ᱡᱟᱦᱟᱸ ᱤᱭᱩᱴᱤᱭᱩᱵᱽ ᱪᱮᱱᱮᱞ ᱨᱮ ᱪᱮᱫ ᱞᱮᱠᱟᱱ ᱠᱟᱛᱷᱟ ᱠᱚ ᱨᱚᱲᱚᱜ ᱠᱟᱱᱟ, ᱛᱤᱱᱟᱹᱜ ᱟᱹᱲᱤᱥ ᱯᱟᱹᱲᱤᱥ ᱠᱟᱛᱷᱟ ᱠᱚ ᱨᱚᱲᱚᱜ ᱠᱟᱱᱟ, ᱥᱚᱵᱷᱭᱚ ᱚᱥᱚᱵᱷᱭᱚ ᱵᱟᱹᱱᱩᱜᱼᱟ᱾ ᱟᱵᱚ ᱥᱟᱹᱨᱤ ᱫᱷᱚᱨᱚᱢ ᱨᱮᱱᱟᱜ ᱡᱟᱦᱟᱸ ᱱᱤᱨᱚᱲ, ᱱᱟᱯᱟᱭ, ᱦᱮᱢᱟᱞ, ᱜᱚᱢᱦᱮᱲ ᱡᱟᱦᱟᱸ ᱢᱮᱱᱟᱜᱼᱟ, ᱱᱚᱣᱟ ᱚᱠᱟ ᱡᱟᱭᱜᱟ ᱨᱮᱠᱚ ᱤᱫᱤᱭᱮᱫ ᱛᱟᱵᱚᱱᱟ ᱵᱮᱪᱟᱨᱤ? ᱥᱟᱹᱨᱤ ᱫᱷᱚᱨᱚᱢ ᱵᱟᱝ ᱵᱚᱫᱱᱟᱢᱚᱜ ᱠᱟᱱᱟ ᱛᱚ ᱫᱟᱫᱟ? ᱨᱟᱭᱱᱟᱛᱷ ᱫᱟ, ᱢᱟᱥᱮ ᱪᱤᱱᱛᱟᱹᱭ ᱛᱟᱞᱟᱝ ᱢᱮ, ᱢᱤᱫ ᱵᱚᱭᱦᱟ ᱞᱮᱠᱟ ᱢᱚᱱᱮ ᱠᱟᱛᱮ᱾ ᱥᱟᱶᱛᱟ ᱮᱵᱷᱮᱱᱮ ᱠᱷᱚᱡᱚᱜ ᱠᱟᱱᱟ, ᱡᱩᱫᱤ ᱟᱡ ᱮ ᱵᱚᱫᱱᱟᱢ ᱮᱫᱟ ᱥᱟᱹᱨᱤ ᱫᱷᱚᱨᱚᱢ, ᱚᱱᱟ ᱞᱟᱹᱜᱤᱫ ᱥᱟᱱᱟᱢ ᱫᱤᱥᱚᱢ ᱦᱚᱲ ᱠᱚ ᱱᱤᱛᱚᱜ ᱡᱟᱦᱟᱸ ᱯᱮ ᱧᱮᱞᱮᱫᱼᱟ, ᱡᱩᱫᱤ ᱚᱱᱠᱟᱱᱟᱜ ᱠᱟᱱᱟ, ᱤᱧ ᱚᱱᱟ ᱞᱟᱹᱜᱤᱫ ᱤᱠᱟᱹᱧ ᱠᱷᱚᱡᱚᱜᱼᱟ ᱟᱨ ᱥᱟᱶᱛᱮ ᱡᱚᱦᱟᱨ ᱦᱚᱸᱧ ᱪᱟᱞ ᱟᱵᱚᱱ ᱠᱟᱱᱟ᱾ ᱤᱧ ᱯᱟᱥᱴᱟ ᱥᱮᱱ ᱠᱷᱚᱱ ᱤᱠᱟᱹᱧ ᱠᱷᱚᱡᱚᱜ ᱠᱟᱱᱟ᱾ ᱢᱮᱱᱠᱷᱟᱱ ᱩᱱᱠᱩ ᱡᱟᱦᱟᱸᱭ ᱟᱹᱲᱭᱟᱹ ᱠᱚ ᱢᱮᱱᱟᱜ ᱠᱚᱣᱟ, ᱡᱟᱦᱟᱸᱭ ᱠᱚᱵᱚᱱ ᱛᱚᱞ ᱟᱠᱟᱫ ᱠᱚᱫᱚ ᱥᱟᱹᱨᱤ ᱫᱷᱚᱨᱚᱢ ᱨᱮᱱ, ᱡᱟᱦᱟᱸ ᱫᱚ ᱨᱮᱞ ᱤᱧᱡᱤᱱ, ᱜᱚᱴᱟ ᱠᱚ ᱢᱟᱸᱰᱨᱟᱣ ᱵᱟᱲᱟᱭ ᱠᱟᱱᱟ, ᱯᱤᱰᱜᱟᱹ ᱯᱤᱰᱜᱤ ᱟᱹᱲᱭᱟᱹ ᱧᱩᱛᱩᱢ ᱠᱟᱛᱮᱫ ᱥᱟᱹᱨᱤ ᱫᱷᱚᱨᱚᱢ ᱠᱚ ᱚᱨ ᱤᱫᱤᱭᱮᱫ ᱛᱟᱵᱚᱱᱟ᱾ ᱡᱟᱦᱟᱸᱭ ᱫᱚ ᱴᱟᱭᱜᱟᱨ ᱯᱷᱟᱭᱜᱟᱨ ᱢᱮᱱᱟᱜ ᱠᱚᱣᱟ, ᱡᱟᱦᱟᱸᱭ ᱠᱚᱣᱟᱜ ᱢᱚᱪᱟ ᱨᱮ ᱪᱮᱫ ᱡᱮ ᱢᱮᱱᱟᱜᱼᱟ, ᱪᱮᱫ ᱡᱮ ᱵᱟᱹᱱᱩᱜᱼᱟ᱾ ᱥᱟᱹᱨᱤ ᱫᱷᱚᱨᱚᱢ ᱫᱚ ᱥᱟᱹᱨᱤ ᱥᱟᱹᱨᱤ ᱵᱚᱱ ᱨᱚᱲᱟ, ᱱᱟᱯᱟᱭ ᱵᱚᱱ ᱨᱚᱲᱟ, ᱱᱟᱯᱟᱭ ᱵᱚᱱ ᱵᱤᱪᱟᱹᱨᱟ᱾ ᱟᱵᱚ ᱟᱹᱰᱤ ᱥᱚᱛᱮ ᱥᱚᱛ ᱦᱚᱲ ᱠᱟᱱᱟ ᱵᱚᱱ᱾ ᱢᱮᱱᱠᱷᱟᱱ ᱪᱮᱫ ᱞᱮᱠᱟ ᱨᱟᱭᱱᱟᱛᱷ ᱫᱟ, ᱱᱚᱣᱟ ᱠᱚ ᱛᱮᱫᱚ ᱠᱤ ᱥᱟᱹᱨᱤ ᱫᱷᱚᱨᱚᱢ ᱨᱮᱱᱟᱜ ᱢᱮᱥᱮᱡᱽ ᱫᱤᱥᱚᱢ ᱡᱟᱠ ᱨᱮ ᱵᱟᱝ ᱵᱷᱟᱭᱨᱟᱞᱚᱜ ᱠᱟᱱᱟ, ᱵᱟᱝ ᱱᱤᱥᱲᱟᱹᱜ ᱠᱟᱱᱟ? ᱟᱵᱚᱨᱮᱱ ᱜᱩᱨᱩ ᱵᱟ ᱥᱚᱢᱟᱭ ᱠᱤᱥᱠᱩᱣᱟᱜ ᱡᱟᱦᱟᱸ ᱠᱟᱛᱷᱟ ᱨᱮ, ᱜᱟᱵᱟᱱ ᱨᱮ ᱡᱟᱦᱟᱸ ᱦᱮᱲᱮᱢ ᱢᱮᱱᱟᱜᱼᱟ, ᱡᱟᱦᱟᱸ ᱜᱟᱵᱮ ᱢᱮᱱᱟᱜᱼᱟ, ᱚᱱᱟ ᱜᱟᱵᱮ ᱨᱮ ᱟᱵᱚ ᱤᱭᱩᱨᱤᱭᱟ ᱥᱟᱨ ᱞᱮᱠᱟ ᱵᱚᱱ ᱞᱟᱜᱟᱣ ᱟᱛᱟᱭ ᱠᱟᱱᱟ᱾ ᱚᱱᱟ ᱠᱷᱟᱹᱛᱤᱨ ᱥᱟᱹᱨᱤ ᱫᱷᱚᱨᱚᱢ ᱫᱚ ᱜᱟᱨᱟᱜ ᱠᱟᱱᱟ ᱭᱟ ᱫᱟᱫᱟ᱾ ᱩᱱᱠᱩ ᱯᱷᱚᱴᱚᱨ ᱜᱨᱩᱯ ᱢᱮᱱᱫᱚ ᱯᱷᱟᱭᱴᱟᱨ ᱜᱨᱩᱯ ᱨᱮᱱ, ᱵᱤᱥᱮᱥ ᱠᱟᱭᱛᱮ ᱱᱩᱠᱩ ᱟᱹᱲᱭᱟᱹ ᱢᱟᱹᱲᱭᱟᱹ ᱠᱚ ᱡᱟᱦᱟᱸᱭ ᱢᱮᱱᱟᱜ ᱠᱚᱣᱟ, ᱡᱟᱦᱟᱸᱭ ᱠᱚ ᱵᱟᱹᱲᱤᱡ ᱵᱟᱹᱲᱤᱡ ᱠᱟᱛᱷᱟ ᱠᱚ ᱨᱚᱲ ᱮᱫᱟ, ᱱᱩᱠᱩ ᱠᱚᱣᱟᱜ ᱤᱭᱩᱨᱤᱭᱟ ᱥᱟᱨ ᱛᱮ ᱥᱟᱹᱨᱤ ᱫᱷᱚᱨᱚᱢ ᱫᱟᱨᱮ ᱛᱟᱵᱚᱱ ᱫᱚ ᱜᱟᱨᱟᱜ ᱠᱟᱱ ᱫᱚᱭᱟ ᱫᱟᱫᱟ᱾ ᱱᱚᱣᱟ ᱫᱚ ᱵᱟᱢ ᱧᱮᱞ ᱧᱟᱢ ᱮᱫᱟ? ᱟᱨᱮ ᱢᱮᱛᱟ ᱠᱚᱢ, ᱟᱢ ᱢᱟ ᱥᱩᱯᱩᱨ ᱨᱮᱢ ᱫᱩᱲᱩᱵᱼᱟ, ᱛᱤᱸᱜᱩᱱᱟ᱾ ᱛᱚ ᱡᱟᱭᱦᱳᱠ, ᱟᱹᱰᱤ ᱜᱟᱱ ᱵᱚᱱ ᱨᱚᱯᱚᱲᱮᱱᱟ᱾ ᱢᱩᱪᱟᱹᱫ ᱨᱮ ᱨᱟᱭᱱᱟᱛᱷ ᱫᱟ, ᱱᱚᱣᱟ ᱜᱤᱧ ᱢᱮᱛᱟᱢᱟ, ᱥᱟᱱᱛᱟᱲ ᱫᱤᱥᱚᱢ ᱴᱤᱵᱷᱤ ᱨᱮᱱ ᱚᱱᱟᱨ, ᱤᱧᱟᱹᱜ ᱡᱟᱦᱟᱸ ᱵᱷᱤᱰᱤᱭᱳ ᱠᱟᱱᱟ, ᱡᱟᱦᱟᱸ ᱠᱚᱢ ᱠᱟᱴ ᱟᱠᱟᱫ ᱛᱤᱧᱟᱹ, ᱫᱟᱞᱟᱞᱤᱧ ᱢᱮᱱ ᱟᱠᱟᱫᱼᱟ, ᱫᱟᱭᱟ ᱠᱟᱛᱮᱫ ᱴᱳᱴᱟᱞ ᱵᱷᱤᱰᱤᱭᱳ, ᱱᱚᱣᱟ ᱯᱚᱨᱮ ᱡᱟᱦᱟᱸ ᱵᱷᱤᱰᱤᱭᱳᱢ ᱟᱹᱜᱩᱭᱟ, ᱚᱱᱟ ᱵᱷᱤᱰᱤᱭᱳ ᱨᱮ ᱤᱧᱟᱹᱜ ᱴᱳᱴᱟᱞ ᱵᱷᱤᱰᱤᱭᱳ ᱯᱩᱨᱟᱹᱴᱟ ᱟᱯᱞᱳᱰ ᱢᱮ᱾ ᱤᱧᱟᱹᱜ ᱥᱟᱶᱛᱟ ᱮᱵᱷᱮᱱ ᱠᱷᱚᱡ ᱱᱳ ᱥᱴᱨᱟᱭᱤᱠ, ᱱᱳ ᱠᱞᱟᱭᱤᱢ, ᱠᱳᱱᱳ ᱯᱨᱚᱵᱞᱮᱢ ᱵᱟᱝ ᱦᱩᱭᱩᱜ ᱛᱟᱢᱟ᱾ ᱫᱤᱥᱚᱢ ᱦᱚᱲ ᱥᱟᱪᱪᱟᱭ ᱠᱚ ᱵᱟᱲᱟᱭ ᱢᱟ᱾ ᱤᱧᱟᱹᱜ ᱰᱚᱞᱟᱨ ᱛᱮ ᱡᱩᱫᱤ ᱟᱢ ᱤᱧᱟᱹᱜ ᱡᱟᱦᱟᱸ ᱠᱟᱹᱢᱤ ᱠᱟᱱᱟ, ᱡᱟᱦᱟᱸ ᱵᱷᱤᱰᱤᱭᱳᱧ ᱨᱚᱲ ᱟᱠᱟᱫ, ᱚᱱᱟᱛᱮ ᱡᱩᱫᱤ ᱟᱢ ᱠᱤᱪᱷᱩ ᱜᱟᱱ ᱰᱚᱞᱟᱨᱮᱢ ᱧᱟᱢᱟ, ᱛᱟᱹᱣ ᱤᱧᱟᱹᱜ ᱦᱤᱥᱟᱹ ᱥᱩᱭᱟᱹ ᱵᱟᱹᱱᱩᱜ ᱛᱤᱧᱟᱹ᱾ ᱢᱮᱱᱠᱷᱟᱱ ᱥᱚᱢᱟᱡᱽ ᱞᱟᱹᱜᱤᱫ ᱵᱮᱥ ᱢᱮᱥᱮᱡᱽ ᱪᱟᱞᱟᱜ ᱢᱟ ᱫᱟᱫᱟ᱾ ᱚᱱᱟ ᱠᱟᱴ ᱠᱩᱴ ᱠᱟᱛᱮᱫ ᱤᱧᱟᱹᱜ ᱦᱚᱴᱚᱜ ᱫᱚᱢ ᱵᱟᱺᱰᱤ ᱠᱟᱹᱛᱤᱧᱟ ᱟᱨ ᱰᱟᱝᱨᱤ ᱵᱚᱦᱚᱜ ᱮᱢ ᱞᱟᱜᱟᱣ ᱟᱹᱛᱤᱧᱟ᱾ ᱦᱚᱲ ᱪᱮᱫ ᱤᱧ ᱠᱚ ᱧᱮᱞ ᱴᱷᱤᱠᱤᱧᱟ? ᱟᱫᱚ ᱚᱱᱟ ᱜᱮ ᱡᱟᱛᱮ ᱤᱧ ᱵᱟᱠᱚ ᱧᱮᱞ ᱴᱷᱤᱠᱤᱧ, ᱚᱱᱠᱟᱱᱟᱜ ᱮᱢ ᱠᱩᱨᱩᱢᱩᱴᱩᱭᱮᱫ ᱫᱚᱭᱟ ᱫᱟᱫᱟ᱾ ᱟᱫᱚ ᱚᱱᱮᱧ ᱢᱮᱱ ᱠᱮᱫ ᱞᱮᱠᱟ, ᱞᱟᱹᱴᱩ ᱜᱮᱭᱟᱢ, ᱯᱮᱴᱮᱨ ᱜᱚᱫᱟᱹᱧ ᱠᱟᱱᱟᱢ᱾ ᱟᱞᱚ ᱥᱮ, ᱮᱭᱟ ᱦᱟᱹᱥᱩ ᱠᱟᱱᱟ᱾ ᱟᱨ ᱫᱤᱥᱚᱢ ᱦᱚᱲ ᱠᱚ ᱡᱟᱦᱟᱸᱭ ᱥᱟᱹᱨᱤ ᱫᱷᱚᱨᱚᱢ ᱵᱚᱱ ᱫᱩᱞᱟᱹᱲᱟᱜᱼᱟ, ᱥᱟᱹᱨᱤ ᱫᱷᱚᱨᱚᱢ ᱵᱚᱱ ᱟᱯᱱᱟᱨᱟ, ᱥᱚᱢᱟᱭ ᱠᱤᱥᱠᱩ ᱜᱩᱨᱩ ᱵᱟᱵᱟ, ᱥᱟᱹᱨᱤ ᱫᱷᱚᱨᱚᱢ ᱨᱮᱱ ᱡᱟᱦᱟᱸᱭ ᱟᱵᱚ ᱣᱟᱨᱞᱰ ᱨᱮᱵᱚᱱ ᱩᱨᱩᱢᱮ ᱠᱟᱱᱟ, ᱱᱩᱭ ᱫᱚ ᱥᱟᱨᱦᱟᱣᱮᱭᱟᱹᱧ, ᱱᱩᱭ ᱫᱚ ᱟᱯᱟᱛ ᱞᱮᱠᱟᱧ ᱢᱟᱱᱟᱣᱮᱭᱟ᱾ ᱪᱮᱫᱟᱜ ᱥᱮ ᱟᱡ ᱡᱟᱦᱟᱸ ᱞᱮᱠᱟ ᱟᱭᱟᱜ ᱜᱷᱟᱨᱚᱸᱡᱽ ᱨᱮ ᱪᱟᱞᱟᱣ ᱠᱟᱛᱮᱫ ᱤᱧ ᱥᱟᱞᱟᱜ ᱥᱟᱹᱜᱟᱹᱭᱮ ᱛᱚᱞ ᱟᱠᱟᱫᱼᱟ, ᱱᱚᱣᱟ ᱨᱮᱜᱮᱧ ᱵᱩᱡᱽ ᱫᱟᱲᱮᱭᱟᱜ ᱠᱟᱱᱟ ᱩᱱᱤᱭᱟᱜ ᱡᱟᱦᱟᱸ ᱚᱱᱛᱚᱨ ᱨᱮ ᱡᱟᱦᱟᱸ ᱢᱮᱱᱟᱜ ᱛᱟᱭᱟ, ᱚᱱᱟ ᱫᱚ ᱡᱚᱛᱚ ᱦᱚᱲ ᱵᱟᱠᱚ ᱧᱮᱞ ᱧᱟᱢ ᱫᱟᱲᱮᱭᱟᱜᱼᱟ᱾ ᱛᱚᱵᱮ ᱦᱮᱸ, ᱢᱟᱹᱱᱢᱤ ᱠᱟᱱᱟᱭ ᱡᱮᱦᱮᱛᱩ, ᱞᱟᱦᱟ ᱛᱟᱭᱱᱚᱢ ᱡᱩᱫᱤ ᱦᱩᱭᱩᱜ ᱠᱟᱱ ᱨᱮᱦᱚᱸ, ᱚᱱᱟ ᱞᱟᱦᱟ ᱛᱟᱭᱱᱚᱢ ᱜᱮ ᱠᱟᱹᱴᱤᱡ ᱡᱩᱛᱩᱜ ᱢᱟ᱾ ᱱᱚᱣᱟ ᱜᱮ ᱫᱤᱥᱚᱢ ᱦᱚᱲ ᱛᱟᱞᱟᱨᱮ ᱥᱟᱶᱛᱟ ᱮᱵᱷᱮᱱ ᱥᱚᱫᱚᱨᱟᱭ ᱠᱚᱱᱚ ᱠᱚᱱᱚ ᱥᱚᱢᱚᱭ, ᱠᱚᱱᱚ ᱠᱚᱱᱚ ᱚᱠᱛᱚ ᱨᱮ᱾ ᱢᱮᱱᱠᱷᱟᱱ ᱜᱤᱫᱽᱨᱟᱹᱣᱟᱜ ᱢᱚᱪᱟ ᱛᱚ ᱡᱳᱨ ᱧᱚᱜ ᱦᱚᱸ ᱨᱚᱲᱚᱜᱼᱟ, ᱵᱟᱹᱲᱤᱡ ᱧᱚᱜ ᱦᱚᱸ ᱨᱚᱲᱚᱜᱼᱟ, ᱢᱮᱱᱠᱷᱟᱱ ᱱᱚᱣᱟ ᱫᱚ ᱵᱟᱵᱟᱫ ᱛᱮᱫ ᱠᱟᱱᱟ, ᱢᱮᱱᱠᱷᱟᱱ ᱫᱩᱞᱟᱹᱲ ᱫᱚ ᱢᱮᱱᱟᱜᱼᱟ᱾ ᱥᱟᱶᱛᱟ ᱮᱵᱷᱮᱱ ᱫᱚ ᱢᱤᱫ ᱱᱟᱲᱠᱳᱞ ᱞᱮᱠᱟᱱᱤᱡ ᱠᱟᱱᱟᱭ᱾ ᱪᱮᱛᱟᱱ ᱨᱮᱫᱚ ᱴᱷᱟᱭ ᱴᱷᱟᱭ ᱥᱚᱠᱛᱚ ᱜᱮᱭᱟ, ᱢᱮᱱᱠᱷᱟᱱ ᱵᱷᱤᱛᱤᱨ ᱫᱚ ᱫᱟᱜ ᱢᱮᱱᱟᱜ ᱛᱟᱭᱟ, ᱫᱩᱞᱟᱹᱲ ᱫᱟᱲᱮᱭᱟᱠᱚᱣᱟᱭ, ᱟᱯᱱᱟᱨ ᱫᱟᱲᱮᱭᱟᱠᱚᱣᱟᱭ᱾ ᱡᱟᱦᱟᱸᱭ ᱥᱟᱹᱨᱤ ᱫᱷᱚᱨᱚᱢ ᱯᱮ ᱫᱩᱞᱟᱹᱲᱟᱜᱼᱟ, ᱥᱮ ᱥᱟᱹᱨᱤ ᱫᱷᱚᱨᱚᱢ ᱵᱚᱱ ᱫᱩᱞᱟᱹᱲᱟᱜ ᱠᱟᱱᱟ, ᱥᱚᱢᱟᱭ ᱠᱤᱥᱠᱩ ᱜᱚᱢᱠᱮ ᱠᱤᱪᱷᱩ ᱜᱟᱱ ᱵᱳᱭᱮ ᱮᱢ ᱠᱟᱣᱫᱤᱧᱟ, ᱚᱱᱟ ᱤᱧ ᱩᱪᱷᱟᱹᱱ ᱮᱫᱟ, ᱚᱱᱟ ᱨᱮ ᱯᱟᱲᱦᱟᱣ ᱛᱟᱵᱚᱱ ᱯᱮ ᱟᱨ ᱥᱟᱹᱨᱤ ᱫᱷᱚᱨᱚᱢ ᱵᱮᱲᱦᱟᱭ ᱨᱮᱱᱟᱜ ᱥᱟᱱᱟᱢ ᱠᱟᱛᱷᱟ ᱠᱚ ᱵᱩᱡᱽ ᱛᱟᱵᱚᱱ ᱯᱮ᱾ ᱤᱧ ᱡᱩᱫᱤ ᱥᱟᱹᱨᱤ ᱫᱷᱚᱨᱚᱢ ᱢᱮᱱ ᱟᱠᱟᱫ ᱜᱤᱭᱟᱹᱧ, ᱥᱟᱨᱱᱟ ᱫᱷᱚᱨᱚᱢ ᱡᱮᱢᱚᱱᱤᱧ ᱯᱨᱚᱢᱳᱴ ᱫᱟᱲᱮᱭᱟᱜᱼᱟ, ᱥᱟᱹᱨᱤ ᱫᱷᱚᱨᱚᱢ ᱦᱚᱸ ᱚᱱᱠᱟ ᱜᱤᱧ ᱯᱨᱚᱢᱳᱴ ᱫᱟᱲᱮᱭᱟᱜᱼᱟ᱾ ᱥᱚᱢᱟᱭ ᱠᱤᱥᱠᱩ ᱜᱩᱨᱩ ᱵᱟᱵᱟ ᱟᱭᱟᱜ ᱛᱤ ᱛᱮ ᱤᱧᱮ ᱪᱟᱞ ᱠᱟᱣᱫᱤᱧᱟ ᱠᱤᱪᱷᱩ ᱜᱟᱱ ᱯᱚᱛᱚᱵ ᱯᱩᱛᱷᱤ, ᱟᱭᱟᱜ ᱚᱞ ᱚᱱᱚᱞ ᱯᱩᱛᱷᱤ, ᱡᱟᱦᱟᱸ ᱫᱚ ᱯᱷᱨᱤ ᱛᱮ ᱮᱢ ᱠᱟᱣᱫᱤᱧᱟ, ᱵᱤᱱᱟᱹ ᱯᱚᱭᱥᱟ ᱛᱮ, ᱟᱡᱨᱮᱱ ᱜᱤᱫᱽᱨᱟᱹ ᱢᱚᱱᱮ ᱠᱟᱛᱮᱫ᱾ ᱩᱫᱩᱜ ᱟᱵᱚᱱ ᱠᱟᱹᱱᱟᱹᱧ᱾ ᱱᱚᱰᱮ ᱵᱚᱱ ᱧᱮᱞᱮᱜᱼᱟ ᱥᱟᱹᱨᱤ ᱫᱷᱚᱨᱚᱢ ᱜᱨᱚᱱᱛᱷᱚ, ᱡᱟᱦᱟᱸ ᱫᱚ ᱡᱚᱢᱥᱤᱢ ᱵᱤᱱᱛᱤ᱾ ᱥᱟᱹᱨᱤ ᱫᱷᱚᱨᱚᱢ ᱨᱮᱱᱟᱜ ᱡᱟᱦᱟᱸ ᱜᱨᱚᱱᱛᱷᱚ ᱠᱟᱱᱟ, ᱱᱚᱣᱟ ᱨᱮᱵᱚᱱ ᱯᱟᱲᱦᱟᱣ ᱢᱟ, ᱪᱮᱫ ᱢᱮᱱᱟᱜᱼᱟ ᱵᱟᱹᱱᱩᱜᱼᱟ᱾ ᱴᱷᱤᱠ ᱜᱮᱭᱟ, ᱫᱤᱥᱚᱢ ᱦᱚᱲ ᱱᱚᱣᱟ ᱫᱚᱯᱮ ᱛᱩᱞᱟᱹ ᱡᱚᱠᱷᱟᱭᱟ᱾ ᱤᱧ ᱱᱚᱣᱟ ᱵᱷᱤᱰᱤᱭᱳ ᱛᱟᱞᱟᱛᱮ ᱱᱚᱣᱟ ᱵᱳᱭ ᱠᱚᱧ ᱯᱨᱚᱢᱳᱴᱮᱜᱼᱟ, ᱫᱤᱥᱚᱢ ᱦᱚᱲ ᱱᱚᱣᱟ ᱠᱟᱞᱮᱠᱥᱚᱱ ᱛᱟᱵᱚᱱ ᱯᱮ ᱥᱟᱹᱨᱤ ᱫᱷᱚᱨᱚᱢ ᱜᱩᱨᱩ ᱵᱟᱵᱟ ᱴᱷᱮᱡ ᱠᱷᱚᱡ᱾ ᱫᱤᱛᱤᱭᱚ ᱵᱳᱭ ᱡᱟᱦᱟᱸ ᱤᱧ ᱞᱟᱹᱭ ᱟᱵᱚᱱ ᱠᱟᱱᱟ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱱᱚᱣᱟ ᱵᱳᱭ ᱦᱚᱸ ᱧᱟᱢᱚᱜ ᱠᱟᱱᱟ ᱥᱟᱹᱨᱤ ᱫᱷᱚᱨᱚᱢ ᱯᱟᱦᱴᱟ ᱥᱮᱱ ᱠᱷᱚᱱ᱾ ᱱᱚᱣᱟ ᱦᱚᱸ ᱠᱟᱞᱮᱠᱥᱚᱱ ᱛᱟᱵᱚᱱ ᱯᱮ, ᱯᱟᱲᱦᱟᱣ ᱛᱟᱵᱚᱱ ᱯᱮ, ᱟᱨ ᱥᱟᱹᱨᱤ ᱫᱷᱚᱨᱚᱢ ᱨᱮᱱᱟᱜ ᱪᱮᱫ ᱠᱟᱱᱟ ᱵᱟᱝ ᱠᱟᱱᱟ, ᱱᱚᱣᱟ ᱠᱚ ᱵᱩᱡᱽ ᱛᱟᱵᱚᱱ ᱯᱮ᱾ ᱚᱱᱟ ᱯᱚᱨᱮ ᱡᱟᱦᱟᱸ ᱵᱳᱭ ᱦᱟᱸᱜ ᱤᱧ ᱥᱚᱢᱟᱭ ᱠᱤᱥᱠᱩ ᱜᱩᱨᱩ ᱵᱟᱵᱟᱭ ᱮᱢ ᱠᱟᱣᱫᱤᱧᱟ, ᱢᱮᱱᱫᱚ ᱥᱟᱱᱛᱟᱞ ᱡᱟᱹᱛᱤᱨ ᱥᱟᱹᱨᱤ ᱫᱷᱚᱨᱚᱢ ᱜᱨᱚᱱᱛᱷᱚ, ᱡᱚᱢᱥᱤᱢ ᱵᱤᱱᱛᱤ ᱤᱛᱤ ᱠᱚᱛᱷᱟ ᱥᱚᱢᱟᱭ ᱠᱤᱥᱠᱩ᱾ ᱱᱚᱣᱟ ᱫᱚ ᱦᱟᱸᱜ ᱵᱟᱝᱞᱟ ᱛᱮ ᱚᱞ ᱢᱮᱱᱟᱜᱼᱟ, ᱡᱟᱛᱮ ᱵᱟᱝᱜᱟᱞᱤ ᱠᱚᱦᱚᱸ ᱠᱚ ᱵᱩᱡᱽ ᱫᱟᱲᱮᱭᱟᱜ ᱢᱟ ᱥᱟᱹᱨᱤ ᱫᱷᱚᱨᱚᱢ ᱨᱮᱱ ᱦᱚᱲ ᱫᱚ ᱪᱮᱫ ᱠᱚ ᱠᱟᱹᱢᱤᱭᱟ, ᱪᱮᱫ ᱠᱚ ᱪᱮᱠᱟᱭᱟ, ᱪᱮᱫ ᱠᱟᱱᱟ ᱵᱤᱥᱚᱭ ᱵᱚᱥᱛᱩ᱾ ᱵᱟᱝᱞᱟ ᱨᱮᱱ ᱦᱚᱲ ᱦᱚᱸ, ᱡᱮᱦᱮᱛᱩ ᱳᱭᱮᱥᱴ ᱵᱮᱝᱜᱚᱞ ᱠᱟᱱᱟ ᱛᱚ, ᱡᱟᱦᱟᱸᱭ ᱵᱟᱝᱞᱟ ᱠᱚ ᱢᱮᱱᱟᱜ ᱠᱚᱣᱟ ᱟᱹᱰᱤ ᱜᱟᱱ ᱵᱟᱝᱜᱟᱞᱤ ᱠᱚ, ᱱᱩᱠᱩ ᱠᱚᱦᱚᱸ ᱠᱚ ᱵᱩᱡᱽ ᱢᱟ᱾ ᱱᱚᱣᱟ ᱞᱟᱹᱜᱤᱫ ᱱᱩᱠᱩᱣᱟᱜ ᱵᱳᱭ ᱦᱚᱸ ᱛᱮᱭᱟᱨ ᱟᱠᱟᱱᱟ ᱩᱱᱠᱩ ᱵᱩᱡᱷᱟᱹᱣ ᱠᱚ ᱞᱟᱹᱜᱤᱫ᱾ ᱚᱱᱟ ᱛᱟᱭᱱᱚᱢ ᱢᱮᱱᱟᱜᱼᱟ ᱥᱟᱹᱨᱤ ᱫᱷᱚᱨᱚᱢ ᱵᱚᱸᱜᱟ ᱵᱩᱨᱩ, ᱱᱮᱢᱟᱪᱟᱨ ᱟᱨ ᱵᱟᱠᱷᱮᱲ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱣᱟᱜ ᱜᱮ ᱯᱚᱛᱚᱵ᱾ ᱱᱚᱣᱟ ᱦᱚᱸ ᱤᱧ ᱯᱨᱚᱢᱳᱴ ᱮᱫᱟ᱾ ᱱᱚᱣᱟ ᱠᱚ ᱯᱟᱲᱦᱟᱣ ᱛᱟᱵᱚᱱ ᱯᱮ, ᱧᱮᱞ ᱛᱟᱵᱚᱱ ᱯᱮ, ᱥᱟᱹᱨᱤ ᱫᱷᱚᱨᱚᱢ ᱨᱮ ᱪᱮᱫ ᱪᱮᱫ ᱡᱤᱱᱤᱥ ᱠᱚ ᱚᱞ ᱢᱮᱱᱟᱜᱼᱟ, ᱥᱚᱫᱚᱨ ᱢᱮᱱᱟᱜᱼᱟ᱾ ᱚᱱᱟ ᱛᱟᱭᱱᱚᱢ ᱡᱟᱦᱟᱸ ᱵᱳᱭᱮ ᱮᱢ ᱠᱟᱣᱫᱤᱧᱟ, ᱥᱟᱹᱨᱤ ᱫᱷᱚᱨᱚᱢ ᱨᱮ ᱜᱚᱡ ᱜᱩᱨ ᱛᱮᱞ ᱱᱟᱦᱟᱱ ᱵᱷᱟᱸᱰᱟᱱ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱱᱚᱣᱟ ᱵᱳᱭ ᱦᱚᱸ ᱧᱮᱞ ᱛᱟᱵᱚᱱ ᱯᱮ, ᱯᱟᱲᱦᱟᱣ ᱛᱟᱵᱚᱱ ᱯᱮ᱾ ᱫᱤᱥᱚᱢ ᱦᱚᱲ ᱥᱟᱹᱨᱤ ᱫᱷᱚᱨᱚᱢ ᱧᱩᱛᱩᱢ ᱛᱮ ᱡᱟᱦᱟᱸᱭ ᱵᱚᱱ ᱟᱹᱨᱩᱜ ᱠᱟᱱ, ᱡᱟᱦᱟᱸᱭ ᱵᱚᱱ ᱪᱟᱪᱞᱟᱜ ᱠᱟᱱ᱾ ᱚᱱᱟ ᱛᱟᱭᱱᱚᱢ ᱡᱟᱦᱟᱸ ᱵᱳᱭᱮ ᱮᱢ ᱠᱟᱣᱫᱤᱧᱟ, ᱢᱮᱱᱫᱚ ᱥᱟᱹᱨᱤ ᱫᱷᱚᱨᱚᱢ, ᱥᱮᱨᱣᱟ, ᱪᱷᱟᱹᱴᱭᱟᱹᱨ ᱟᱨ ᱥᱟᱹᱜᱩᱱ ᱵᱟᱯᱞᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱪᱷᱟᱹᱴᱭᱟᱹᱨ ᱟᱨ ᱵᱟᱯᱞᱟ ᱨᱮᱱᱟᱜ ᱡᱟᱦᱟᱸ ᱛᱤᱱᱟᱹᱜ ᱵᱤᱥᱚᱭ ᱵᱚᱥᱛᱩ, ᱱᱚᱣᱟ ᱨᱮ ᱡᱚᱛᱚᱣᱟᱜ ᱢᱮᱱᱟᱜᱼᱟ᱾ ᱢᱟᱱᱮ, ᱥᱟᱹᱨᱤ ᱫᱷᱚᱨᱚᱢ ᱵᱮᱲᱦᱟᱭ ᱛᱮ ᱡᱟᱦᱟᱸ ᱛᱤᱱᱟᱹᱜ ᱟᱵᱚᱣᱟᱜ ᱱᱮᱭᱟᱢ ᱱᱮᱢᱟᱪᱟᱨ, ᱠᱟᱹᱢᱤ ᱠᱟᱹᱥᱱᱤ, ᱡᱟᱱᱟᱢ ᱠᱷᱚᱡ ᱜᱩᱡᱩᱜ ᱦᱟᱹᱵᱤᱡ ᱢᱤᱫᱴᱮᱡ ᱢᱟᱹᱱᱢᱤᱭᱟᱜ ᱡᱟᱦᱟᱸ ᱛᱤᱱᱟᱹᱜ ᱫᱚᱨᱠᱟᱨ ᱛᱟᱭ, ᱡᱚᱛᱚ ᱤᱧ ᱱᱚᱣᱟ ᱠᱚ ᱵᱳᱭᱮ ᱮᱢ ᱠᱟᱣᱫᱤᱧᱟ᱾ ᱡᱟᱦᱟᱸ ᱠᱚ ᱵᱳᱭ ᱤᱧ ᱡᱩᱫᱤᱧ ᱦᱚᱵᱚᱨᱟ ᱥᱮ, ᱦᱚᱵᱚᱨ ᱛᱮᱦᱚᱸ ᱵᱟᱝ ᱥᱩᱢᱩᱱᱚᱜᱼᱟ, ᱱᱤᱱᱟᱹᱜ ᱜᱟᱱ ᱵᱳᱭ᱾ ᱱᱚᱣᱟ ᱠᱚ ᱤᱧ ᱯᱨᱚᱢᱳᱴ ᱮᱫᱟ ᱥᱟᱶᱛᱟ ᱮᱵᱷᱮᱱ ᱠᱷᱚᱱᱟᱜ᱾ ᱟᱹᱥᱤᱭᱟᱹᱲ ᱵᱟᱹᱱᱩᱜ ᱛᱤᱧᱟᱹ᱾ ᱡᱩᱫᱤ ᱯᱮ ᱢᱤᱛᱟᱹᱧ ᱠᱟᱱᱟ ᱥᱟᱹᱨᱤ ᱫᱷᱚᱨᱚᱢ ᱨᱮᱱ ᱫᱚ ᱱᱩᱭ ᱫᱚ ᱵᱚᱫᱱᱟᱢ ᱮᱫᱟᱭ, ᱦᱟᱱᱟᱭ ᱫᱟᱭ, ᱱᱚᱣᱟᱭ ᱫᱟᱭ, ᱥᱟᱨᱱᱟ ᱫᱷᱚᱨᱚᱢ ᱜᱮ ᱯᱨᱚᱢᱳᱴ ᱮᱫᱟ, ᱟᱨᱮ ᱱᱩᱱᱟᱹᱜ ᱜᱟᱱ ᱵᱳᱭᱤᱧ ᱯᱨᱚᱢᱳᱴ ᱮᱫᱟ, ᱢᱤᱫᱴᱮᱱ ᱜᱟᱱ ᱯᱷᱟᱭᱴᱟᱨ ᱜᱨᱩᱯ ᱦᱚᱸ, ᱯᱷᱳᱴᱳ ᱜᱨᱩᱯ ᱦᱚᱸ ᱱᱚᱝᱠᱟ ᱟᱯᱮ ᱯᱨᱚᱢᱳᱴ ᱯᱮ, ᱴᱷᱤᱠ ᱜᱮᱭᱟ? ᱛᱚ ᱚᱱᱟ ᱵᱟᱠᱷᱨᱟ ᱥᱚᱢᱟᱭ ᱠᱤᱥᱠᱩ ᱜᱚᱢᱠᱮ ᱥᱟᱨᱦᱟᱣᱮᱭᱟᱹᱧ, ᱥᱟᱹᱨᱤ ᱫᱷᱚᱨᱚᱢ ᱞᱟᱹᱜᱤᱫ ᱮ ᱞᱟᱹᱲᱦᱟᱹᱭᱮᱜᱼᱟ, ᱢᱮᱱᱠᱷᱟᱱ ᱡᱟᱦᱟᱸ ᱵᱟᱵᱟᱛ ᱠᱟᱱᱟ, ᱚᱱᱟ ᱵᱟᱵᱟᱛ ᱠᱚ ᱛᱷᱚᱲᱟ ᱵᱚᱱ ᱠᱚᱢ ᱧᱚᱜᱟ, ᱵᱟᱹᱠᱤ ᱠᱤᱪᱷᱩ ᱠᱳᱱᱳ ᱟᱹᱥᱤᱭᱟᱹᱲ ᱵᱟᱹᱱᱩᱜ ᱛᱟᱭᱟ ᱥᱟᱶᱛᱟ ᱮᱵᱷᱮᱱᱟᱜ᱾ ᱛᱚ ᱨᱟᱭᱱᱟᱛᱷ ᱫᱟ, ᱵᱩᱡᱷᱟᱹᱣ ᱠᱮᱜ ᱟᱢ, ᱫᱟᱞᱟᱞ ᱫᱚ ᱤᱧ ᱫᱚ ᱵᱟᱝ ᱠᱟᱹᱱᱟᱹᱧ᱾ ᱫᱟᱞᱟᱞ ᱫᱚᱠᱚ ᱪᱷᱟᱹᱴᱭᱟᱹᱨ ᱞᱤᱫᱤᱧᱟ, ᱱᱤᱢ ᱫᱟᱜ ᱢᱟᱹᱲᱤ ᱴᱩᱠᱩᱡ ᱮ ᱪᱚᱸᱫᱟ ᱞᱮᱫᱟ ᱢᱚᱱᱳᱡᱽ ᱦᱮᱢᱵᱨᱚᱢ᱾ ᱩᱱᱤ ᱴᱷᱮᱱ ᱠᱩᱞᱤ ᱵᱩᱡᱽ ᱡᱚᱝ ᱢᱮ ᱡᱮ ᱚᱠᱟ ᱞᱮᱠᱟᱨᱮ ᱫᱟᱞᱟᱞᱮᱢ ᱪᱷᱟᱹᱴᱭᱟᱹᱨ ᱠᱮᱫᱮᱭᱟ, ᱤᱧ ᱴᱷᱮᱱ ᱫᱚ ᱵᱟᱝ᱾ ᱟᱨ ᱟᱢ ᱥᱟᱞᱟᱜ ᱫᱚ ᱤᱧ ᱫᱚ ᱜᱨᱟᱣᱩᱱᱰ ᱨᱮ ᱧᱟᱯᱟᱢ ᱠᱟᱛᱮ ᱵᱟᱹᱧ ᱜᱚᱞᱯᱷᱚ ᱫᱟᱲᱮᱭᱟᱜᱼᱟ᱾ ᱟᱢ ᱫᱚ ᱞᱟᱹᱴᱩ ᱦᱚᱲ, ᱟᱢ ᱫᱚᱢ ᱯᱮᱴᱮᱨᱟ, ᱚᱸᱰᱮ ᱫᱚᱢ ᱯᱮᱴᱮᱨ ᱠᱤᱫᱤᱧᱟ, ᱞᱟᱹᱭ ᱠᱤᱫᱟᱹᱧ᱾ ᱟᱫᱚ ᱵᱟᱹᱧ ᱫᱟᱲᱮᱭᱟᱜᱼᱟ ᱫᱟᱫᱟ᱾ ᱟᱢ ᱦᱚᱸ ᱚᱸᱰᱮ ᱠᱷᱚᱱ ᱨᱚᱲ ᱛᱟᱞᱟᱝ ᱢᱮ, ᱤᱧ ᱱᱚᱸᱰᱮ ᱠᱷᱚᱱ ᱨᱚᱲ ᱛᱟᱞᱟᱝᱟ᱾ ᱟᱢ ᱫᱚ ᱞᱟᱹᱴᱩ ᱦᱚᱲ ᱠᱟᱱᱟᱢ, ᱛᱷᱚᱲᱟ ᱜᱟᱱ ᱵᱚᱛᱚᱨ ᱢᱟ ᱢᱮᱱᱟᱜ ᱛᱤᱧ ᱜᱮᱭᱟ᱾ ᱟᱨ ᱡᱟᱦᱟᱸ ᱚᱱᱟ ᱵᱷᱤᱰᱤᱭᱳᱢ ᱟᱯᱞᱳᱰ ᱟᱠᱟᱫ ᱛᱤᱧᱟᱹ, ᱴᱳᱴᱟᱞ ᱵᱷᱤᱰᱤᱭᱳ ᱥᱟᱶᱛᱟ ᱮᱵᱷᱮᱱ ᱠᱷᱚᱱ ᱰᱟᱣᱩᱱᱞᱳᱰ ᱢᱮ ᱟᱨ ᱟᱢᱟᱜ ᱪᱮᱱᱮᱞ ᱨᱮ ᱯᱷᱩᱞ ᱵᱷᱤᱰᱤᱭᱳ ᱫᱤᱥᱚᱢ ᱦᱚᱲ ᱩᱫᱩᱜ ᱟᱠᱚ ᱢᱮ᱾ ᱚᱱᱟᱜᱮ ᱤᱧ ᱯᱟᱥᱴᱟ ᱥᱮᱱ ᱠᱷᱚᱱ ᱨᱤᱠᱩᱭᱮᱥᱴ ᱛᱟᱦᱮᱸᱭᱮᱱᱟ᱾ ᱥᱚᱢᱟᱭ ᱠᱤᱥᱠᱩ ᱜᱚᱢᱠᱮ ᱛᱟᱹᱞᱤᱧᱟᱜ ᱟᱯᱟᱦᱚᱱ ᱨᱮᱱᱟᱜ ᱥᱟᱹᱜᱟᱹᱭ ᱛᱚᱲᱮ ᱥᱩᱛᱟᱹᱢ ᱟᱞᱚᱢ ᱛᱚᱯᱟᱜ ᱛᱟᱹᱞᱤᱧᱟ᱾ ᱴᱷᱤᱠᱟ, ᱢᱟ ᱢᱩᱪᱟᱹᱫ ᱨᱮ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱠᱟᱛᱮᱫ ᱛᱮᱦᱮᱧᱟᱜ ᱵᱷᱤᱰᱤᱭᱳ ᱱᱚᱰᱮ ᱜᱤᱧ ᱠᱮᱪᱮᱫ ᱠᱮᱜᱼᱟ᱾